ᱮᱠᱟᱞ, ᱥᱤᱛᱩᱞᱟᱞ ᱜᱚᱝᱠᱮ, ᱚᱱᱟ ᱥᱟᱶᱛᱮ ᱡᱟᱦᱟᱸ ᱞᱮᱠᱟ ᱟᱨ ᱢᱤᱫ ᱜᱚᱝᱠᱮ, ᱡᱟᱦᱟᱸ ᱫᱚ ᱥᱩᱱᱫᱚᱨ ᱜᱚᱝᱠᱮ ᱞᱟᱹᱞᱟᱹᱭ ᱠᱟᱱᱟᱭ ᱡᱮ, ᱞᱟᱹᱭ ᱟᱹᱠᱤᱱ ᱠᱟᱱᱟᱭ, ᱞᱩᱜᱩ ᱵᱟᱵᱟ ᱞᱩᱜᱩ ᱟᱭᱳ ᱫᱚ ᱫᱷᱚᱨᱚᱢ ᱜᱩᱨᱩ ᱠᱟᱱᱟ ᱠᱤᱱ᱾ ᱪᱮᱫ ᱮᱢ ᱞᱟᱹᱭᱟ? ᱟᱫᱚ ᱫᱷᱚᱨᱚᱢ ᱜᱩᱨᱩ ᱟᱨ ᱫᱷᱚᱨᱚᱢ ᱟᱭᱳ ᱡᱩᱫᱤ ᱢᱮᱱᱟ, ᱚᱱᱟ ᱛᱮᱫᱚ ᱤᱧᱟᱹᱜ ᱫᱚ ᱵᱮᱠᱛᱤᱜᱚᱛᱚ ᱵᱷᱟᱵ ᱛᱮᱫᱚ ᱫᱚᱢᱮ ᱮᱠᱴᱩ ᱟᱯᱚᱛᱛᱤ ᱫᱚ ᱵᱟᱹᱱᱩᱜᱼᱟ᱾ ᱪᱮᱫᱟᱜ ᱥᱮ ᱜᱩᱨᱩ ᱠᱟᱛᱷᱟ ᱫᱚ ᱱᱚᱝᱠᱟ ᱠᱟᱱᱟ, ᱟᱢᱨᱮᱱ ᱡᱟᱦᱟᱸᱭ ᱚᱞᱚᱜ ᱯᱟᱲᱦᱟᱣᱮ ᱥᱮᱬᱟᱣᱟᱢ ᱠᱟᱱ, ᱩᱱᱤᱜᱮ ᱟᱢᱨᱮᱱ ᱜᱩᱨᱩ᱾ ᱟᱨ ᱩᱱᱤ ᱜᱩᱨᱩ ᱫᱚ ᱤᱧ ᱨᱮᱱ ᱜᱩᱨᱩ ᱫᱚ ᱵᱟᱝ ᱦᱚᱸᱭ ᱦᱩᱭ ᱫᱟᱲᱮᱭᱟᱜᱼᱟ᱾ ᱫᱚᱥᱟᱨ ᱠᱟᱛᱷᱟ, ᱤᱧ ᱨᱮᱱ ᱡᱟᱦᱟᱸᱭ ᱜᱩᱨᱩ, ᱩᱱᱤ ᱜᱩᱨᱩ ᱫᱚ ᱟᱢᱨᱮᱱ ᱵᱟᱝ ᱦᱚᱸᱭ ᱦᱩᱭ ᱫᱟᱲᱮᱭᱟᱜᱼᱟ᱾ ᱢᱮᱱᱠᱷᱟᱱ ᱞᱩᱜᱩ ᱵᱟᱵᱟ, ᱞᱩᱜᱩ ᱟᱭᱳ, ᱱᱩᱠᱤᱱ ᱡᱩᱫᱤ ᱜᱩᱨᱩ ᱵᱚᱸᱜᱟ ᱠᱟᱱᱟ ᱠᱤᱱ, ᱟᱨ ᱛᱟᱦᱞᱮ ᱜᱩᱨᱩ ᱵᱚᱸᱜᱟ ᱢᱟ ᱟᱵᱚ, ᱦᱮᱸ, ᱜᱩᱨᱩ ᱵᱚᱸᱜᱟ ᱢᱟ ᱛᱚᱵᱮ ᱟᱵᱚ ᱢᱟᱭᱟᱝ ᱡᱚᱢ ᱵᱚᱸᱜᱟ ᱫᱚᱠᱚ ᱵᱟᱝ ᱠᱟᱱ, ᱤᱧ ᱡᱟᱦᱟᱸ ᱛᱤᱱᱟᱹᱜ ᱤᱧ ᱵᱩᱡᱟ᱾ ᱟᱵᱚ ᱫᱚ ᱜᱩᱨᱩ ᱫᱚ ᱚᱠᱟ ᱴᱷᱮᱡ ᱠᱷᱚᱡ ᱵᱚᱱ ᱧᱟᱢ ᱞᱮᱫ ᱠᱚᱣᱟ? ᱥᱮᱸᱜᱮᱞ ᱫᱟᱜ ᱥᱮ ᱥᱮᱨᱢᱟ ᱠᱷᱚᱱ ᱡᱚᱠᱷᱚᱱᱮ ᱡᱟᱹᱲᱤ ᱞᱮᱫᱼᱟ ᱴᱷᱟᱹᱠᱩᱨ, ᱴᱷᱟᱹᱠᱨᱟᱹᱱ ᱟᱨ ᱢᱟᱨᱟᱝ ᱵᱩᱨᱩᱣᱟᱜ ᱡᱩᱠᱛᱤ ᱛᱮ ᱥᱮ ᱠᱟᱛᱷᱟ ᱞᱮᱠᱟᱛᱮ ᱥᱩᱱᱩᱢ ᱥᱤᱸᱫᱩᱨ ᱥᱮᱨᱢᱟ ᱠᱷᱚᱡ ᱠᱚ ᱟᱬᱜᱚ ᱞᱮᱫᱟ, ᱦᱩᱫᱩᱲ ᱵᱤᱡᱽᱞᱤ ᱥᱟᱶᱛᱮ ᱴᱷᱟᱹᱠᱨᱟᱹᱱ ᱮᱨᱟ ᱫᱷᱟᱹᱨᱛᱤ ᱯᱩᱨᱤ ᱨᱩᱣᱟᱹᱲ ᱞᱮᱱᱟ, ᱦᱮᱡ ᱞᱮᱱᱟ᱾ ᱟᱨ ᱢᱟᱨᱟᱝ ᱵᱩᱨᱩᱭ ᱢᱮᱛᱟᱫᱮ ᱛᱟᱦᱮᱸ ᱠᱟᱱᱟ ᱡᱮ, ᱱᱩᱠᱩ 12ᱴᱤ ᱜᱩᱨᱩ ᱢᱮᱱᱟᱜ ᱠᱚᱫᱚ, ᱱᱩᱠᱩ ᱫᱩ ᱫᱷᱟᱹᱨᱛᱤ ᱤᱫᱤ ᱠᱚᱢ, ᱟᱨ ᱩᱱᱠᱩ ᱫᱷᱟᱹᱨᱛᱤ ᱨᱮᱱ ᱢᱟᱱᱣᱟ ᱡᱟᱦᱟᱸᱭ ᱠᱚ ᱟᱹᱲᱤᱥ ᱵᱮᱡᱟᱨ, ᱴᱷᱟᱹᱠᱩᱨᱟᱜ ᱟᱹᱲᱤᱥ ᱵᱮᱡᱟᱨ ᱠᱷᱟᱹᱛᱤᱨ ᱞᱚ ᱛᱚᱨᱚᱡᱮᱫ ᱠᱚᱫᱚᱭ, ᱯᱩᱦᱩᱭ ᱟᱲᱟᱜ ᱠᱮᱫ ᱠᱚᱫᱚ᱾ ᱛᱟᱦᱞᱮ ᱠᱷᱟᱱ ᱱᱚᱣᱟ ᱩᱱᱠᱩ ᱟᱛᱮᱫ, ᱜᱩᱨᱩ ᱪᱮᱞᱟ ᱥᱟᱹᱜᱟᱹᱭ ᱟᱛᱮᱫ ᱟᱯᱮ ᱟᱹᱛᱩ ᱟᱹᱛᱩ ᱱᱚᱣᱟ ᱥᱩᱱᱩᱢ ᱥᱤᱸᱫᱩᱨ ᱟᱥᱮᱱ ᱯᱮ᱾ ᱟᱨ ᱤᱱᱟᱹ ᱠᱷᱟᱱ ᱴᱷᱟᱹᱠᱩᱨᱮ ᱥᱚᱱᱛᱩᱥᱴᱚ ᱞᱮᱱᱠᱷᱟᱱ, ᱛᱟᱦᱞᱮ ᱠᱷᱟᱱ ᱥᱮᱸᱜᱮᱞ ᱫᱟᱜ ᱡᱟᱹᱲᱤ ᱵᱚᱱᱫᱚᱜᱼᱟ, ᱟᱯᱮ ᱦᱚᱸ ᱨᱳᱜᱽ ᱟᱡᱟᱨ ᱠᱷᱚᱡ ᱯᱮ ᱵᱮᱥᱚᱜᱼᱟ᱾ ᱚᱱᱟᱛᱮ ᱡᱟᱦᱟᱸᱭ ᱜᱩᱨᱩ ᱵᱚᱱ ᱧᱮᱞ ᱠᱚᱣᱟ ᱫᱟᱸᱥᱟᱭ ᱨᱮᱠᱚ ᱚᱰᱚᱠᱚᱜᱼᱟ, ᱩᱱᱠᱩ ᱜᱩᱨᱩ ᱫᱚ ᱞᱮᱠᱷᱟ ᱨᱮᱠᱚ 12ᱴᱤᱜᱼᱟ᱾ ᱛᱚ ᱩᱱᱠᱩ ᱜᱩᱨᱩ ᱫᱚᱢ ᱧᱮᱞ ᱠᱚᱣᱟ ᱚᱛ ᱨᱮᱫᱚ ᱵᱟᱠᱚ ᱥᱩᱢᱟᱹᱱᱚᱜᱼᱟ, ᱢᱟᱹᱱᱢᱤ ᱪᱮᱛᱟᱱ ᱨᱮᱠᱚ ᱥᱩᱢᱟᱹᱱᱚᱜᱼᱟ, ᱥᱟᱫᱚᱢ ᱪᱮᱛᱟᱱ ᱨᱮ ᱚᱨᱛᱷᱟᱛ᱾ ᱟᱨ ᱥᱩᱱᱩᱢ ᱥᱤᱸᱫᱩᱨ ᱠᱚ ᱦᱟᱛᱟᱣᱟ ᱟᱨ ᱥᱟᱠᱚᱢ ᱠᱚ ᱦᱟᱛᱟᱣᱟ, ᱚᱱᱟ ᱛᱮᱜᱮ ᱠᱚ ᱥᱩᱢᱟᱹᱱᱚᱜᱼᱟ᱾ ᱟᱨ ᱥᱮᱨᱢᱟ ᱠᱷᱚᱡ ᱠᱚ ᱦᱮᱡ ᱞᱮᱱ ᱠᱷᱟᱹᱛᱤᱨ ᱥᱩᱢᱟᱹᱱᱚᱜᱼᱟ ᱠᱚ ᱥᱮᱨᱢᱟ ᱪᱚᱴ ᱨᱮᱜᱮ, ᱥᱟᱫᱚᱢ ᱪᱮᱛᱟᱱ ᱨᱮᱜᱮ, ᱟᱨ ᱥᱟᱫᱚᱢ ᱠᱷᱚᱡ ᱪᱮᱛᱟᱱ ᱛᱮᱠᱚ ᱨᱟᱠᱟᱵᱼᱟ, ᱟᱨᱚ ᱥᱮᱨᱢᱟ ᱠᱚ ᱨᱟᱠᱟᱵᱼᱟ᱾ ᱛᱟᱦᱞᱮ ᱱᱩᱜᱼᱩ ᱱᱩᱠᱩ ᱜᱩᱨᱩ ᱫᱚ ᱢᱟᱭᱟᱝ ᱢᱟ ᱵᱟᱵᱚᱱ ᱮᱢᱟ ᱠᱚ ᱠᱟᱱ᱾ ᱛᱟᱦᱞᱮ ᱢᱟᱭᱟᱝ ᱫᱚ ᱤᱧ ᱡᱟᱦᱟᱸᱭ ᱴᱷᱮᱡ ᱚᱞᱚᱜ ᱯᱟᱲᱦᱟᱣ ᱤᱧ ᱥᱮᱬᱟᱣ ᱟᱠᱟᱫᱟ, ᱤᱧ ᱨᱮᱱ ᱜᱩᱨᱩ ᱠᱟᱱᱟᱭ ᱱᱤᱥᱪᱚᱭ, ᱢᱮᱱᱠᱷᱟᱡ ᱢᱟᱭᱟᱝ ᱟᱛᱮᱫ ᱫᱚ ᱛᱤᱥ ᱦᱚᱸ ᱵᱟᱹᱧ ᱵᱚᱫᱷᱟᱣ ᱟᱠᱟᱫᱮ ᱫᱚ᱾ ᱡᱟᱹᱱᱤᱡ ᱠᱷᱟᱱ ᱫᱷᱟᱹᱨᱛᱤ ᱨᱮ ᱚᱠᱚᱭ ᱦᱚᱸ ᱜᱚᱝᱠᱮ, ᱚᱱᱟ ᱥᱟᱶᱛᱮ ᱡᱟᱦᱟᱸ ᱟᱨᱦᱚᱸ ᱢᱤᱫᱴᱟᱝ ᱱᱚᱰᱮ ᱢᱟᱨᱟᱝ ᱠᱩᱠᱞᱤ ᱛᱤᱸᱜᱩᱱ ᱠᱟᱱᱟ, ᱡᱟᱦᱟᱸ ᱞᱮᱠᱟ ᱚᱸᱰᱮ ᱠᱚ ᱵᱚᱸᱜᱟᱭ ᱫᱟᱠᱚ, ᱜᱩᱲ, ᱯᱤᱴᱷᱟᱹ, ᱛᱟᱵᱮᱱ, ᱦᱚᱸᱜᱼᱚᱭ ᱱᱚᱣᱟ ᱠᱚᱠᱚ ᱵᱚᱸᱜᱟᱭ ᱫᱟᱠᱚ, ᱡᱟᱦᱟᱸ ᱞᱮᱠᱟ ᱟᱠᱚᱣᱟᱜ ᱞᱟᱹᱭ᱾ ᱮᱱᱠᱷᱟᱱ ᱱᱚᱣᱟ ᱠᱚᱫᱚ ᱚᱠᱟ ᱨᱮᱵᱚᱱ ᱵᱚᱸᱜᱟᱭᱟ, ᱛᱤᱱ ᱚᱠᱛᱚ ᱵᱚᱱ ᱵᱚᱸᱜᱟᱭᱟ? ᱱᱚᱣᱟ ᱠᱚᱫᱚ ᱜᱩᱲ, ᱜᱚᱛᱚᱢ, ᱛᱚᱣᱟ ᱫᱟᱦᱮ ᱥᱮ ᱯᱤᱴᱷᱟᱹ, ᱱᱚᱣᱟ ᱠᱚᱫᱚ ᱥᱟᱫᱷᱟᱨᱚᱱᱚᱛᱚ ᱟᱵᱚ ᱫᱚ ᱜᱩᱲ, ᱜᱚᱛᱚᱢ, ᱛᱚᱣᱟ ᱫᱟᱦᱮ, ᱞᱟᱰᱩ ᱠᱚ, ᱱᱚᱣᱟ ᱠᱚᱫᱚ ᱢᱟᱨᱟᱝ ᱵᱩᱨᱩ, ᱡᱟᱦᱮᱨ ᱟᱭᱳ ᱮᱢᱱᱤ ᱫᱤᱱ ᱨᱮᱢ ᱵᱚᱸᱜᱟᱣᱟᱠᱤᱱ ᱠᱷᱟᱡ ᱩᱱᱠᱤᱱ ᱦᱚᱸ ᱚᱱᱟ ᱛᱮᱦᱚᱸ ᱠᱤᱱ ᱵᱚᱫᱷᱟᱜ ᱜᱮᱭᱟ᱾ ᱚᱱᱟ ᱵᱮᱜᱚᱨ ᱧᱮᱞ ᱠᱚᱣᱟᱢ ᱦᱚᱯᱚᱱ ᱮᱨᱟ ᱢᱤᱥᱨᱟ ᱠᱚ ᱥᱟᱸᱫᱮᱥ ᱠᱚ ᱚᱱᱟ ᱠᱚᱠᱚ ᱟᱹᱜᱩᱭᱟ ᱟᱡ ᱵᱟᱵᱟ ᱚᱲᱟᱜ ᱠᱷᱚᱱ, ᱛᱟᱦᱞᱮ ᱩᱱᱠᱩ ᱚᱲᱟᱜ ᱨᱮᱱ ᱵᱚᱸᱜᱟ ᱵᱩᱨᱩ ᱠᱚ ᱵᱩᱡᱷᱟᱹᱣ ᱠᱚᱣᱟ᱾ ᱟᱫᱚ ᱟᱵᱚᱨᱮᱱ ᱚᱲᱟᱜ ᱨᱮᱱ ᱵᱚᱸᱜᱟ ᱵᱩᱨᱩ ᱫᱚ ᱢᱮᱱ ᱜᱟᱱᱚᱜᱼᱟ ᱦᱟᱯᱲᱟᱢ ᱠᱚᱜᱮ ᱵᱚᱸᱜᱟ ᱵᱩᱨᱩ ᱡᱟᱦᱟᱸ ᱠᱚ ᱵᱚᱸᱜᱟ ᱛᱟᱞᱟᱣ ᱟᱠᱟᱱ, ᱟᱨ ᱱᱤᱡᱮᱨ ᱱᱤᱡᱮᱨ ᱚᱲᱟᱜ ᱵᱟᱠᱷᱳᱞ ᱨᱮᱱ ᱠᱷᱚᱸᱰ ᱨᱮᱱ ᱱᱤᱡᱮ ᱥᱚᱝᱥᱟᱨ ᱨᱮᱱ ᱠᱤᱪᱷᱩ ᱵᱚᱸᱜᱟ ᱵᱩᱨᱩ ᱠᱚ ᱛᱟᱦᱮᱱᱟ, ᱩᱱᱠᱩ ᱠᱚ ᱱᱚᱣᱟ ᱠᱚᱫᱚ ᱠᱚ ᱮᱢᱟ ᱠᱚᱣᱟ᱾ ᱢᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱫᱷᱚᱨᱚᱢ, ᱢᱚᱬᱮ ᱠᱚ, ᱛᱩᱨᱩᱭ ᱠᱚ, ᱱᱩᱠᱩ ᱫᱚ ᱡᱮᱢᱚᱱ ᱢᱟᱭᱟᱝ ᱦᱚᱸᱠᱚ ᱦᱟᱛᱟᱣᱟ, ᱚᱱᱠᱟᱜᱮ ᱜᱩᱲ ᱜᱚᱛᱚᱢ ᱛᱚᱣᱟ ᱫᱟᱦᱮ ᱛᱮᱦᱚᱸ ᱠᱚ ᱵᱚᱫᱷᱟᱜ ᱜᱮᱭᱟ᱾ ᱵᱟᱝᱟ, ᱟᱫᱚ ᱱᱚᱣᱟ ᱠᱚ ᱠᱤ ᱵᱩᱨᱩ ᱠᱚᱨᱮ ᱵᱚᱱ ᱵᱚᱸᱜᱟ ᱵᱩᱨᱩᱭᱟ? ᱟᱫᱚ ᱵᱩᱨᱩ ᱠᱚᱨᱮ ᱵᱚᱸᱜᱟ ᱵᱩᱨᱩ ᱫᱚ ᱤᱧ ᱫᱚ ᱵᱟᱹᱧ ᱧᱮᱞ ᱟᱠᱟᱫᱼᱟ᱾ ᱦᱮᱸ, ᱜᱩᱲ ᱜᱚᱛᱚᱢ ᱛᱚᱣᱟ ᱫᱟᱦᱮ, ᱱᱚᱣᱟ ᱫᱚ ᱵᱚᱸᱜᱟ ᱵᱩᱨᱩ ᱥᱮ ᱞᱟᱹᱰᱩ, ᱱᱚᱣᱟ ᱫᱚ ᱤᱧ ᱵᱩᱨᱩ ᱠᱚᱨᱮ ᱵᱚᱸᱜᱟ ᱫᱩᱧ ᱧᱮᱞ ᱟᱠᱟᱫᱼᱟ᱾ ᱢᱮᱱᱠᱷᱟᱱ ᱯᱤᱴᱷᱟᱹ ᱠᱚ ᱨᱮᱭᱟᱜ ᱠᱟᱛᱷᱟ ᱡᱟᱦᱟᱸᱢ ᱞᱟᱹᱭᱮᱫᱼᱟ, ᱱᱚᱣᱟ ᱫᱚ ᱤᱧ ᱫᱚ ᱵᱟᱹᱧ ᱧᱮᱞ ᱟᱠᱟᱫᱼᱟ᱾ ᱵᱩᱡᱷᱟᱹᱣ? ᱮᱠᱟᱞ᱾ ᱦᱮᱸ᱾ ᱟᱫᱚ ᱱᱚᱰᱮ ᱠᱤ ᱟᱢᱟᱜ ᱟᱨᱚ ᱡᱟᱦᱟᱱᱟᱜ ᱢᱮᱱᱟᱜ ᱛᱟᱢᱟ ᱢᱮᱱᱛᱮᱭᱟᱜ? ᱵᱟᱝᱟ, ᱟᱨᱚ ᱡᱟᱦᱟᱱ ᱠᱩᱠᱞᱤ? ᱵᱟᱹᱱᱩᱜᱼᱟ᱾ ᱵᱟᱹᱪᱩᱜ ᱟᱠᱟᱫᱟ᱾ ᱵᱟᱹᱱᱩᱜ ᱠᱷᱟᱱ ᱦᱚᱞᱟ ᱫᱚ ᱢᱟᱭᱛᱷᱳᱞᱚᱡᱤ ᱞᱮᱠᱟᱛᱮ ᱞᱩᱜᱩ ᱵᱩᱨᱩ ᱜᱷᱟᱱᱴᱟ ᱵᱟᱲᱤ, ᱞᱩᱜᱩ ᱞᱩᱢᱟᱹᱝ ᱥᱮ ᱜᱷᱟᱱᱴᱟ ᱵᱟᱲᱤ ᱨᱮᱱ ᱞᱟᱣᱲᱤᱭᱟ, ᱱᱚᱣᱟ ᱠᱚ ᱠᱟᱛᱷᱟ ᱞᱟᱝ ᱞᱟᱹᱭ ᱟᱠᱟᱫᱼᱟ᱾ ᱛᱟᱦᱞᱮ ᱛᱮᱦᱮᱧ ᱫᱚ ᱤᱛᱤᱦᱟᱥ, ᱮᱠᱟᱞ᱾ ᱱᱚᱜᱼᱚ ᱱᱟ ᱡᱟᱦᱟᱸ ᱞᱟᱞᱯᱟᱹᱱᱤᱭᱟᱹ ᱨᱮᱭᱟᱜ ᱞᱩᱜᱩ ᱵᱩᱨᱩ ᱜᱷᱟᱱᱴᱟ ᱵᱟᱲᱤ ᱪᱤᱠᱟᱛᱮ ᱧᱩᱛᱩᱢ ᱮᱱᱟ, ᱱᱚᱣᱟ ᱠᱟᱛᱷᱟ ᱠᱟᱹᱴᱤᱡ ᱞᱟᱝ ᱵᱤᱱᱛᱤᱭᱟᱜᱼᱟ᱾ ᱱᱚᱣᱟ ᱦᱚᱸ ᱵᱟᱲᱟᱭ ᱞᱟᱹᱠᱛᱤ ᱠᱟᱱᱟ, ᱟᱥᱚᱞ ᱨᱮ ᱪᱮᱫ ᱠᱟᱱᱟ, ᱦᱮᱸ ᱥᱮ ᱵᱟᱝ? ᱦᱮᱸ, ᱦᱮᱸ᱾ ᱠᱟᱛᱷᱟ ᱫᱚ ᱠᱟᱱᱟ ᱱᱚᱣᱟ, ᱵᱟᱨᱭᱟ ᱥᱟᱫᱷᱩ, ᱩᱱᱠᱤᱱ ᱫᱚ ᱵᱟᱣᱩᱞ ᱴᱟᱭᱤᱯ ᱨᱮᱱ ᱥᱟᱫᱷᱩ ᱠᱤᱱ ᱛᱟᱦᱮᱸ ᱞᱮᱱᱟ᱾ ᱩᱱᱠᱤᱱ ᱥᱟᱫᱷᱩ ᱫᱚ ᱚᱱᱮ ᱚᱱᱟ ᱵᱩᱨᱩ ᱨᱮ ᱠᱩᱢᱵᱟᱹ ᱠᱩᱲᱭᱟᱹ ᱠᱟᱛᱮᱫ ᱠᱤᱱ ᱛᱟᱦᱮᱸ ᱞᱮᱱᱟ᱾ ᱟᱨ ᱨᱟᱱ ᱨᱮᱦᱮᱫ ᱠᱤᱱ ᱵᱟᱲᱟᱭᱮᱫ ᱛᱟᱦᱮᱸ ᱠᱟᱱᱟ᱾ ᱵᱤᱨ ᱨᱮᱭᱟᱜ ᱨᱮᱦᱮᱫ ᱥᱤᱸᱫᱷᱟᱹᱫ ᱛᱮᱜᱮ ᱦᱚᱲ ᱠᱤᱱ ᱨᱟᱱ ᱵᱮᱥᱮᱫ ᱠᱚ ᱛᱟᱦᱮᱸ ᱠᱟᱱᱟ᱾ ᱱᱩᱠᱤᱱ ᱜᱮ ᱞᱩᱜᱩ ᱵᱟᱵᱟ, ᱞᱩᱜᱩ ᱟᱭᱳ ᱦᱚᱸ ᱠᱚ ᱢᱮᱛᱟ ᱠᱤᱱ ᱠᱟᱱ ᱛᱟᱦᱮᱸ ᱠᱟᱱᱟ ᱩᱱ ᱠᱟᱞᱤᱱ ᱨᱮᱱ ᱦᱚᱲ᱾ ᱱᱩᱠᱤᱱ ᱫᱚ ᱠᱤᱱᱛᱩ ᱢᱟᱱᱣᱟ ᱠᱟᱱᱟ ᱠᱤᱱ, ᱢᱮᱱᱠᱷᱟᱱ ᱥᱟᱱᱛᱟᱲ ᱨᱮᱱ ᱫᱚᱠᱤᱱ ᱵᱟᱝ ᱠᱟᱱᱟ᱾ ᱟᱨ ᱮᱴᱟᱜ ᱟᱹᱫᱤᱵᱟᱹᱥᱤ ᱨᱮᱱ ᱦᱚᱸ ᱠᱟᱱᱟ ᱠᱤᱱ ᱥᱮ ᱵᱟᱝ, ᱤᱧᱟᱹᱜ ᱡᱚᱛᱚ ᱴᱩᱠᱩ ᱫᱷᱟᱨᱚᱱᱟ ᱮᱴᱟᱜ ᱟᱹᱫᱤᱵᱟᱹᱥᱤ ᱨᱮᱱ ᱦᱚᱸᱠᱤᱱ ᱵᱟᱝ ᱠᱟᱱᱟ᱾ ᱥᱤᱛᱩᱞᱟᱞ ᱜᱚᱢᱠᱮ, ᱮᱱᱠᱷᱟᱱ ᱪᱤᱠᱟᱹ ᱞᱮᱠᱟᱛᱮᱢ ᱵᱟᱲᱟᱭ ᱠᱮᱫᱟ ᱡᱮ ᱥᱟᱱᱛᱟᱲ ᱨᱮᱱ ᱠᱤᱱ ᱵᱟᱝ ᱠᱟᱱᱟ ᱢᱮᱱᱛᱮ? ᱟᱪᱪᱷᱟ, ᱪᱮᱫᱟᱜ ᱤᱧ ᱢᱮᱱ ᱠᱮᱫᱟ ᱵᱟᱝ ᱠᱟᱱᱟ ᱠᱤᱱ? ᱱᱚᱣᱟ ᱫᱚ ᱤᱧᱟᱹᱜ ᱦᱚᱸ ᱟᱸᱡᱚᱢ ᱠᱟᱛᱷᱟ ᱡᱮ ᱢᱤᱫ ᱜᱟᱹᱠᱷᱩᱲᱟᱱ ᱜᱩᱨᱩ ᱡᱟᱦᱟᱸᱭ ᱫᱚ ᱫᱤᱥᱚᱢ ᱫᱤᱥᱚᱢᱮ ᱫᱟᱬᱟᱱ ᱠᱟᱱᱟ, ᱟᱵᱚ ᱵᱷᱟᱨᱚᱛ ᱫᱤᱥᱚᱢ ᱢᱟ ᱦᱮᱸ ᱜᱮ, ᱵᱷᱟᱨᱚᱛ ᱫᱤᱥᱚᱢ ᱵᱟᱦᱨᱮ ᱠᱷᱚᱡ ᱦᱚᱸ ᱮᱢᱟᱱ ᱟᱹᱰᱤ ᱡᱟᱭᱜᱟᱭ ᱫᱟᱬᱟ ᱟᱠᱟᱫᱟ, ᱵᱷᱟᱨᱚᱛ ᱵᱟᱭᱨᱮ ᱦᱚᱸ᱾ ᱩᱱᱤ ᱴᱷᱮᱱ ᱟᱸᱡᱚᱢ ᱟᱠᱟᱫᱟᱹᱧ, ᱠᱩᱞᱤ ᱟᱠᱟᱫᱮᱭᱟᱹᱧ ᱱᱚᱣᱟ ᱞᱟᱹᱭᱛᱮ ᱡᱮ ᱩᱱᱤ ᱴᱷᱮᱱ ᱵᱳᱭ ᱢᱮᱱᱟᱜᱼᱟ, ᱱᱚᱣᱟ ᱨᱮᱭᱟᱜ ᱨᱮᱯᱷᱟᱨᱮᱱᱥ ᱢᱮᱱᱟᱜᱼᱟ᱾ ᱵᱩᱡᱷᱟᱹᱣ? ᱟᱸᱡᱚᱢᱚᱜ ᱠᱟᱱᱟ? ᱟᱫᱚ ᱩᱱᱤ, ᱟᱸᱡᱚᱢᱚᱜ ᱠᱟᱱᱟ᱾ ᱩᱱᱤ ᱜᱩᱨᱩᱣᱟᱜ ᱧᱩᱛᱩᱢ ᱟᱨ ᱚᱱᱟ ᱵᱳᱭ ᱨᱮᱱᱟᱜ ᱧᱩᱛᱩᱢᱮᱢ ᱞᱟᱹᱭ ᱞᱮᱠᱷᱟᱱ ᱵᱩᱡᱷᱟᱹᱣ ᱜᱮᱭᱟ ᱠᱚ᱾ ᱧᱩᱛᱩᱢ ᱨᱮᱭᱟᱜ ᱫᱚ, ᱵᱳᱭ ᱨᱮᱭᱟᱜ ᱧᱩᱛᱩᱢ ᱫᱚ ᱪᱮᱫ ᱠᱟᱱᱟ, ᱚᱱᱟ ᱫᱚ ᱴᱷᱤᱠ ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱵᱟᱹᱧ ᱠᱩᱞᱤ ᱠᱟᱫᱮᱭᱟ᱾ ᱛᱚᱵᱮ ᱤᱧ ᱫᱩᱧ ᱢᱮᱱᱟ, ᱥᱟᱱᱟᱢ ᱦᱚᱲ ᱜᱮᱵᱚᱱ ᱩᱨᱩᱢᱮᱭᱟ, ᱡᱟᱹᱱᱤᱡ ᱠᱷᱟᱱ ᱩᱱᱤᱭᱟᱜ ᱧᱩᱛᱩᱢ ᱫᱚ ᱵᱟᱝ ᱞᱟᱹᱭ ᱜᱮ ᱴᱷᱤᱠ ᱛᱟᱦᱮᱸ ᱠᱟᱱᱟ᱾ ᱵᱩᱡᱷᱟᱹᱣ? ᱮᱱᱛᱮ ᱨᱮᱦᱚᱸᱢ ᱞᱟᱹᱭ ᱠᱮ ᱞᱮᱠᱷᱟᱱ ᱵᱩᱴᱟᱹ ᱠᱚᱜᱼᱟ᱾ ᱟᱪᱪᱷᱟ, ᱩᱱᱤ ᱫᱚ ᱡᱟᱦᱟᱸᱭ ᱫᱚ ᱵᱟᱝ, ᱩᱱᱤ ᱫᱚ ᱥᱚᱢᱟᱭ ᱠᱤᱥᱠᱩ ᱜᱚᱢᱠᱮ ᱠᱟᱱᱟᱭ᱾ ᱩᱱᱤ ᱴᱷᱮᱱ ᱵᱳᱭ ᱢᱮᱱᱟᱜᱼᱟ᱾ ᱵᱩᱡᱷᱟᱹᱣ? ᱪᱚᱞᱚ, ᱞᱟᱦᱟ ᱥᱮᱱ ᱞᱟᱦᱟ ᱤᱫᱤ ᱢᱮ᱾ ᱦᱮᱸ, ᱟᱨ ᱟᱡ ᱥᱚᱨᱡᱚᱢᱤᱱ ᱨᱮ ᱯᱮᱭᱟ ᱥᱮᱨᱢᱟ ᱦᱚᱸᱭ ᱥᱮᱱ ᱟᱠᱟᱱᱟ ᱚᱸᱰᱮ᱾ ᱯᱚᱨ ᱯᱚᱨ ᱯᱮ ᱥᱮᱨᱢᱟᱭ ᱧᱮᱞ ᱟᱹᱜᱩ ᱟᱠᱟᱫᱼᱟ ᱵᱚᱸᱜᱟ ᱵᱩᱨᱩ᱾ ᱵᱩᱡᱷᱟᱹᱣ? ᱦᱮᱸ᱾ ᱮᱨ ᱯᱚᱨᱮ ᱛᱟᱦᱞᱮ ᱤᱛᱤᱦᱟᱥ ᱞᱟᱝ ᱜᱷᱟᱱᱴᱟ ᱞᱮᱜᱮ᱾ ᱥᱟᱵ ᱢᱮ, ᱥᱟᱱᱟᱢ ᱤᱛᱤᱦᱟᱥᱵᱤᱫ ᱠᱚ, ᱫᱟᱨᱥᱚᱱᱤᱠ ᱠᱚ ᱟᱨ ᱱᱨᱤᱛᱚᱛᱛᱚᱵᱤᱫ ᱠᱚ, ᱩᱱᱠᱩᱣᱟᱜ ᱵᱳᱭ ᱠᱚ ᱡᱩᱫᱤᱢ ᱜᱷᱟᱴᱟᱣ ᱞᱮᱠᱷᱟᱱ, ᱧᱮᱞᱟᱢ ᱡᱮ ᱵᱷᱟᱨᱚᱛ ᱨᱮ ᱟᱵᱚ ᱥᱟᱱᱛᱟᱲ ᱥᱟᱶᱛᱮ ᱟᱨᱚ ᱠᱤᱪᱷᱩ ᱛᱟᱭᱚᱢ ᱮᱴᱟᱜ ᱮᱴᱟᱜ ᱟᱹᱫᱤᱵᱟᱹᱥᱤ ᱠᱚᱠᱚ ᱦᱮᱡ ᱟᱠᱟᱱᱟ᱾ ᱛᱤᱦᱤᱧ 68,000 ᱵᱚᱪᱷᱚᱨ ᱠᱷᱚᱱ 70,000 ᱵᱚᱪᱷᱚᱨ ᱢᱟᱲᱟᱝ, ᱡᱚᱛᱚ ᱠᱷᱚᱱ ᱢᱟᱲᱟᱝ ᱟᱵᱚ ᱱᱚᱣᱟ ᱵᱷᱟᱨᱚᱛ ᱵᱚᱨᱥᱚ ᱨᱮᱵᱚᱱ ᱦᱮᱡ ᱟᱠᱟᱱᱟ᱾ ᱱᱚᱣᱟ ᱫᱚ ᱢᱤᱫ ᱠᱟᱛᱷᱟ ᱨᱮ ᱤᱛᱤᱦᱟᱥᱵᱤᱫ, ᱫᱟᱨᱥᱚᱱᱤᱠ, ᱱᱨᱤᱛᱚᱛᱛᱚᱵᱤᱫ, ᱥᱟᱱᱟᱢ ᱠᱚᱜᱮ ᱢᱤᱫ ᱠᱟᱛᱷᱟ ᱜᱮᱛᱟ ᱠᱚ, ᱚᱱᱟ ᱨᱮᱫᱚ ᱠᱳᱱᱳ ᱢᱚᱛᱚᱵᱷᱮᱫ ᱵᱟᱹᱱᱩᱜᱼᱟ᱾ ᱛᱟᱦᱞᱮ ᱢᱮᱱᱠᱷᱟᱱ ᱥᱟᱺᱜᱤᱧ ᱥᱮᱱ ᱵᱚᱱ ᱪᱟᱞᱟᱜᱼᱟ, ᱛᱟᱦᱞᱮ ᱤᱛᱤᱦᱟᱥ ᱨᱮᱭᱟᱜ ᱤᱧ ᱯᱟᱸᱡᱟᱭᱮᱫᱟ ᱡᱮ ᱪᱮᱫᱟᱜ ᱤᱧ ᱢᱮᱱᱮᱫᱟ ᱞᱩᱜᱩᱵᱩᱨᱩ ᱜᱷᱟᱱᱴᱟ ᱵᱟᱲᱤ, ᱡᱟᱦᱟᱸ ᱞᱟᱞᱯᱟᱹᱱᱤᱭᱟᱹ ᱨᱮᱭᱟᱜ, ᱚᱱᱟ ᱫᱚ ᱢᱟᱭᱛᱷᱳᱞᱚᱡᱤ ᱨᱮᱭᱟᱜ ᱞᱩᱜᱩᱵᱩᱨᱩ ᱜᱷᱟᱱᱴᱟ ᱵᱟᱲᱤ ᱫᱚ ᱵᱟᱝ ᱠᱟᱱᱟ᱾ ᱚᱱᱟ ᱫᱚ ᱪᱮᱫᱟᱜ ᱤᱧ ᱢᱮᱱᱮᱫᱟ, ᱟᱸᱡᱚᱢ ᱢᱮ᱾ ᱱᱨᱤᱛᱚᱛᱛᱚᱵᱤᱫ ᱥᱮ ᱤᱛᱤᱦᱟᱥᱵᱤᱫ ᱠᱚᱠᱚ ᱞᱟᱹᱞᱟᱹᱭ ᱠᱟᱱᱟ, ᱟᱵᱚᱣᱟᱜ ᱡᱟᱱᱟᱢ ᱫᱚ ᱦᱩᱭ ᱞᱮᱱᱟ ᱤᱭᱳᱨᱳᱯ ᱟᱯᱷᱨᱤᱠᱟ ᱥᱮᱫ ᱨᱮ ᱢᱤᱫᱴᱤᱡ ᱫᱤᱥᱚᱢ ᱨᱮ᱾ ᱛᱟᱦᱞᱮ ᱱᱤᱛ ᱞᱮᱠᱟ ᱩᱰᱟᱹᱱ ᱜᱟᱹᱰᱤ ᱵᱟᱹᱱᱩᱜᱼᱟ, ᱱᱤᱛ ᱞᱮᱠᱟᱱ ᱨᱟᱥᱛᱟ ᱵᱟᱹᱱᱩᱜᱼᱟ, ᱟᱨ ᱱᱤᱛ ᱞᱮᱠᱟ ᱨᱮᱞ ᱜᱟᱹᱰᱤ, ᱛᱟᱲᱟᱢ ᱦᱚᱨ ᱦᱚᱸ ᱵᱟᱹᱱᱩᱜᱼᱟ᱾ ᱛᱟᱦᱚᱞᱮ ᱠᱷᱟᱱ ᱮᱠᱮᱱ ᱵᱤᱨ ᱵᱩᱨᱩ ᱜᱟᱡᱟᱲ ᱱᱚᱣᱟ ᱠᱚᱜᱮ ᱛᱟᱦᱮᱸ ᱞᱮᱱᱟ᱾ ᱛᱟᱦᱚᱞᱮ ᱵᱤᱨ ᱵᱩᱨᱩ ᱜᱟᱡᱟᱲ ᱡᱩᱫᱤ ᱛᱟᱦᱮᱸ ᱞᱮᱱᱟ, ᱛᱟᱦᱚᱞᱮ ᱟᱵᱚ ᱫᱚ ᱢᱤᱫ ᱡᱟᱭᱜᱟ ᱨᱮ ᱥᱟᱵ ᱢᱮ, ᱡᱚᱱᱢᱚᱜ ᱠᱟᱱᱟ ᱵᱚᱱ, ᱢᱤᱫ ᱡᱟᱭᱜᱟ ᱨᱮᱵᱚᱱ ᱦᱟᱨᱟᱜ ᱠᱟᱱᱟ᱾ ᱞᱟᱹᱭ ᱠᱟᱣᱟᱫᱟ ᱠᱚ ᱵᱤᱱᱛᱤ ᱜᱩᱨᱩ ᱠᱚ, ᱦᱟᱨᱟᱛᱟ ᱵᱩᱨᱩ ᱨᱮᱵᱚᱱ ᱦᱟᱨᱟᱜ ᱠᱟᱱᱟ᱾ ᱟᱨ ᱥᱟᱥᱟᱝ ᱵᱮᱰᱟ ᱧᱩᱛᱩᱢᱟᱱᱟᱝ ᱢᱤᱫᱴᱤᱡ ᱡᱟᱭᱜᱟ ᱨᱮᱵᱚᱱ ᱡᱟᱹᱛ ᱯᱟᱹᱨᱤᱥᱚᱜ ᱠᱟᱱᱟ, ᱵᱚᱱ ᱦᱟᱹᱴᱤᱧᱮᱫᱟ᱾ ᱱᱚᱣᱟ ᱠᱟᱛᱷᱟ ᱫᱚᱠᱚ ᱵᱤᱱᱛᱤ ᱜᱩᱨᱩ ᱠᱚᱠᱚ ᱞᱟᱹᱭ ᱜᱮᱭᱟ᱾ ᱛᱟᱦᱚᱞᱮ ᱡᱟᱦᱟᱸ ᱴᱷᱮᱡ ᱵᱚᱱ ᱡᱟᱱᱟᱢ ᱞᱮᱱᱟ, ᱚᱸᱰᱮ ᱵᱟᱝ ᱦᱟᱨᱟ ᱠᱟᱛᱮᱫ ᱟᱨ ᱢᱤᱫᱴᱤᱡ ᱡᱟᱭᱜᱟ ᱨᱮᱵᱚᱱ ᱪᱟᱞᱟᱣ ᱮᱱᱟ᱾ ᱡᱟᱹᱛ ᱡᱚᱠᱷᱚᱱ ᱵᱚᱱ ᱡᱟᱹᱛ ᱮᱱᱟ, ᱩᱱ ᱚᱸᱰᱮ ᱠᱷᱚᱡ ᱟᱨᱦᱚᱸ ᱢᱤᱫᱴᱤᱡ ᱡᱟᱭᱜᱟ ᱨᱮᱵᱚᱱ ᱪᱟᱞᱟᱣ ᱮᱱᱟ᱾ ᱛᱟᱦᱚᱞᱮ ᱡᱚᱠᱷᱚᱱ ᱢᱟᱹᱱᱢᱤ ᱠᱚ ᱩᱱ ᱫᱷᱟᱹᱨᱤᱡ ᱫᱚ ᱢᱟᱨᱟᱝ ᱵᱩᱨᱩ ᱠᱤᱱᱛᱩ ᱢᱟᱹᱱᱢᱤ ᱥᱚᱸᱜᱮ ᱜᱮ ᱫᱩᱲᱩᱵ ᱛᱤᱸᱜᱩᱱ ᱠᱟᱱ ᱛᱟᱦᱮᱱᱟ, ᱥᱮ ᱵᱚᱸᱜᱟ ᱵᱩᱨᱩ ᱠᱚᱠᱚ ᱫᱩᱲᱩᱵ ᱛᱤᱸᱜᱩᱱ ᱠᱟᱱ ᱛᱟᱦᱮᱸ ᱠᱟᱱᱟ᱾ ᱚᱱᱟ ᱯᱚᱨᱮ ᱦᱚᱸ ᱚᱵᱚᱥᱥᱚ ᱟᱹᱰᱤ ᱫᱤᱱ ᱫᱷᱟᱹᱨᱤᱡ ᱠᱚ ᱫᱩᱲᱩᱵ ᱛᱤᱸᱜᱩᱱ ᱠᱟᱱ ᱛᱟᱦᱮᱸ ᱠᱟᱱ ᱜᱮᱭᱟ᱾ ᱟᱫᱚ ᱥᱟᱵ ᱢᱮ ᱡᱮ ᱤᱧ ᱱᱚᱰᱮ ᱳᱭᱮᱥᱴ ᱵᱮᱝᱜᱚᱞ ᱨᱮ ᱢᱤᱱᱟᱹᱧᱟ, ᱱᱚᱰᱮᱧ ᱡᱚᱱᱢᱚᱭᱮᱱᱟ, ᱦᱟᱨᱟ ᱵᱩᱨᱩᱭᱮᱱᱟᱹᱧ ᱚᱠᱟᱨᱮ? ᱥᱟᱵ ᱢᱮ ᱵᱷᱟᱨᱚᱛ ᱵᱚᱨᱥᱚ ᱨᱮᱭᱟᱜ ᱟᱨᱚ ᱡᱟᱦᱟᱸ ᱨᱟᱡᱽᱡᱚ ᱨᱮ᱾ ᱛᱟᱦᱚᱞᱮ ᱦᱟᱨᱟ ᱵᱩᱨᱩ ᱡᱚᱢ ᱧᱩ ᱫᱚ ᱚᱠᱟᱨᱤᱧ ᱧᱟᱢ ᱠᱮᱫᱟ? ᱛᱟᱦᱚᱞᱮ ᱡᱚᱢ ᱧᱩ ᱫᱚ ᱱᱚᱰᱮ ᱜᱤᱧ ᱧᱟᱢ ᱠᱮᱫᱟ, ᱡᱮ ᱚᱱᱮ ᱢᱟᱨᱟᱝ ᱵᱩᱨᱩᱭ ᱥᱮᱬᱟ ᱠᱟᱣᱫᱤᱧ ᱚᱠᱟ ᱠᱚᱧ ᱡᱚᱢᱟ᱾ ᱛᱟᱦᱚᱞᱮ ᱪᱟᱥ ᱟᱵᱟᱫ ᱮ ᱥᱮᱬᱟ ᱟᱠᱟᱫ ᱠᱚᱣᱟ, ᱢᱤᱦᱩ ᱢᱮᱨᱚᱢᱮ ᱮᱢ ᱠᱟᱣᱟᱫ ᱠᱚᱣᱟ, ᱵᱤᱨ ᱵᱩᱨᱩ ᱢᱟᱜ ᱴᱟᱺᱰᱤ ᱠᱟᱛᱮᱫ ᱠᱚ ᱠᱷᱮᱛ ᱵᱟᱹᱫᱽ ᱦᱟᱥᱟ ᱠᱚ ᱵᱮᱱᱟᱣ ᱟᱠᱟᱫᱼᱟ, ᱪᱟᱥ ᱟᱨᱡᱟᱣ ᱠᱟᱛᱮᱫ ᱠᱚ ᱡᱚᱢ ᱟᱠᱟᱫᱼᱟ᱾ ᱱᱚᱣᱟ ᱫᱚ ᱢᱤᱫ ᱫᱤᱱ ᱛᱮᱫᱚ ᱵᱟᱝ ᱜᱷᱚᱴᱟᱣ ᱠᱟᱱᱟ᱾ ᱛᱤᱱᱟᱹᱜ ᱵᱚᱪᱷᱚᱨ ᱪᱚᱝ ᱞᱟᱜᱟᱣ ᱠᱟᱱ, 50 ᱵᱚᱪᱷᱚᱨ ᱥᱮ 50,000 ᱵᱚᱪᱷᱚᱨ ᱥᱮ 500 ᱵᱚᱪᱷᱚᱨ, ᱚᱦᱚᱢ ᱞᱟᱹᱭ ᱠᱮᱭᱟ᱾ ᱛᱟᱦᱞᱮ ᱚᱸᱰᱮ ᱠᱷᱚᱱ ᱩᱱ ᱛᱮᱫᱚ ᱢᱟᱹᱱᱢᱤ ᱟᱭᱢᱟ ᱠᱚ ᱥᱟᱸᱜᱮ ᱠᱟᱱᱟ, ᱮᱴᱟᱜ ᱮᱴᱟᱜ ᱢᱟᱹᱱᱢᱤ ᱠᱚ᱾ ᱛᱟᱦᱞᱮ ᱟᱯᱱᱟ ᱟᱯᱱᱤ ᱫᱚ ᱵᱟᱵᱚᱱ ᱫᱟᱹᱲ ᱟᱠᱟᱫᱼᱟ, ᱛᱟᱦᱞᱮ ᱡᱟᱦᱟᱱ ᱠᱟᱨᱚᱱ ᱠᱷᱟᱹᱛᱤᱨ ᱜᱮᱵᱚᱱ ᱫᱟᱹᱲ ᱟᱠᱟᱫᱼᱟ᱾ ᱦᱚᱭ ᱠᱚ ᱞᱟᱜᱟᱣ ᱟᱠᱟᱫ ᱵᱚᱱ, ᱡᱚᱢ ᱧᱩ ᱨᱮᱱᱟᱜ ᱚᱵᱷᱟᱵ ᱦᱩᱭ ᱟᱠᱟᱱ, ᱟᱨ ᱡᱟᱦᱟᱱ ᱠᱤᱪᱷᱩ ᱜᱮ ᱚᱵᱷᱟᱵ ᱦᱩᱭ ᱟᱠᱟᱱ, ᱚᱸᱰᱮ ᱠᱷᱚᱡ ᱦᱚᱸᱵᱚᱱ ᱫᱟᱹᱲ ᱟᱠᱟᱫᱼᱟ᱾ ᱛᱟᱦᱞᱮ ᱟᱨᱦᱚᱸ ᱢᱤᱫᱴᱤᱡ ᱡᱟᱭᱜᱟ ᱨᱮ ᱥᱮᱱ ᱠᱟᱛᱮᱫ ᱠᱷᱮᱛ ᱵᱟᱹᱫᱽ ᱵᱚᱥᱚᱛᱤ ᱵᱚᱱ ᱥᱛᱷᱟᱯᱚᱱ ᱮᱫᱟ, ᱪᱟᱥᱵᱟᱥ ᱮᱫᱟ, ᱚᱸᱰᱮ ᱵᱚᱱ ᱡᱚᱢ ᱧᱩᱭᱮᱫᱟ, ᱥᱮ ᱚᱸᱰᱮ ᱵᱚᱱ ᱛᱟᱦᱮᱱ ᱠᱟᱱᱟ ᱟᱭᱢᱟ ᱫᱤᱱ᱾ ᱛᱟᱨᱯᱚᱨᱮ ᱟᱨᱦᱚᱸ ᱚᱱᱠᱟ ᱚᱱᱠᱟ ᱛᱮᱜᱮ ᱢᱤᱢᱤᱫ ᱜᱚᱴᱮᱡ ᱡᱟᱭᱜᱟ ᱨᱮ ᱟᱵᱚ ᱠᱚᱢ ᱠᱟᱛᱮ ᱨᱮᱦᱚᱸ ᱤᱧᱟᱹᱜ ᱦᱤᱥᱟᱹᱵ ᱨᱮᱫᱚ 50 ᱵᱚᱪᱷᱚᱨ ᱵᱚᱱ ᱵᱟᱥ ᱟᱠᱟᱫᱼᱟ᱾ ᱛᱟᱨᱯᱚᱨᱮ ᱚᱸᱰᱮ ᱠᱷᱚᱡ ᱮᱴᱟᱜ ᱨᱮᱵᱚᱱ ᱥᱚᱨᱟᱣ ᱟᱠᱟᱱᱟ᱾ ᱚᱸᱰᱮ ᱟᱨᱚ ᱡᱩᱫᱤ 50 ᱵᱚᱪᱷᱚᱨ ᱵᱚᱱ ᱵᱚᱥᱚᱵᱟᱥᱟ, ᱛᱟᱨᱯᱚᱨᱮ ᱟᱨᱚ ᱡᱟᱦᱟᱸ ᱨᱮᱵᱚᱱ ᱥᱮᱱ ᱟᱠᱟᱱᱟ ᱚᱸᱰᱮ ᱡᱩᱫᱤ ᱟᱨᱚ 50 ᱵᱚᱪᱷᱚᱨ ᱵᱚᱱ ᱵᱚᱥᱚᱵᱟᱥᱟ, ᱛᱟᱨᱯᱚᱨᱮ ᱯᱚᱨᱮᱛᱮ ᱟᱵᱚ ᱛᱟᱲᱟᱢ ᱛᱟᱲᱟᱢ ᱛᱮ ᱱᱤᱛᱚᱜ ᱵᱷᱟᱨᱚᱛ ᱵᱚᱨᱥᱚ ᱨᱮᱵᱚᱱ ᱦᱮᱡ ᱟᱠᱟᱱᱟ᱾ ᱛᱤᱦᱤᱧ ᱠᱷᱚᱱ ᱱᱨᱤᱛᱚᱛᱛᱚᱵᱤᱫ ᱠᱚᱠᱚ ᱞᱟᱹᱭᱫᱟ 68,000 ᱵᱚᱪᱷᱚᱨ ᱠᱷᱚᱱ 70,000 ᱵᱚᱪᱷᱚᱨ ᱢᱟᱲᱟᱝ᱾ ᱛᱟᱦᱞᱮ ᱡᱟᱦᱟᱸ ᱞᱩᱜᱩ ᱵᱟᱵᱟ ᱞᱩᱜᱩ ᱟᱭᱳ ᱠᱚ ᱢᱮᱛᱟᱜ ᱠᱟᱱ ᱞᱟᱞᱯᱟᱹᱱᱤᱭᱟᱹ ᱨᱮᱭᱟᱜ ᱵᱩᱨᱩ, ᱥᱮ ᱱᱚᱣᱟ ᱵᱷᱟᱨᱚᱛ ᱵᱚᱨᱥᱚ ᱥᱮᱴᱮᱨ ᱛᱮ ᱟᱵᱚ ᱛᱤᱱᱟᱹᱜ ᱫᱤᱱ ᱞᱟᱜᱟᱣ ᱞᱮᱫ ᱵᱚᱱᱟ? ᱩᱱ ᱫᱚ ᱢᱟᱹᱱᱢᱤ ᱠᱚ ᱟᱵᱚ ᱴᱷᱮᱱ ᱠᱷᱚᱱ ᱵᱚᱸᱜᱟ ᱵᱩᱨᱩ ᱫᱚ ᱥᱚᱨᱟᱥᱚᱨᱤ ᱫᱚ ᱵᱟᱠᱚ ᱛᱟᱦᱮᱸ ᱠᱟᱱᱟ᱾ ᱩᱱ ᱫᱚ ᱢᱟᱹᱱᱢᱤ ᱦᱚᱯᱚᱱ ᱠᱚᱫᱚ ᱵᱚᱸᱜᱟ ᱵᱷᱟᱵᱽ ᱨᱮᱫᱚ ᱵᱟᱵᱚᱱ ᱛᱟᱦᱮᱸ ᱠᱟᱱᱟ᱾ ᱫᱤᱠᱩ ᱠᱟᱛᱷᱟ ᱛᱮᱫᱚ ᱫᱮᱵ ᱵᱷᱟᱵᱽ ᱨᱮᱫᱚ ᱵᱟᱵᱚᱱ ᱛᱟᱦᱮᱸ ᱠᱟᱱᱟ᱾ ᱵᱚᱸᱜᱟ ᱵᱩᱨᱩ ᱠᱚ ᱩᱱ ᱫᱚ ᱟᱵᱚ ᱥᱚᱸᱜᱮ ᱫᱚ ᱥᱚᱨᱟᱥᱚᱨᱤ ᱫᱚ ᱵᱟᱠᱚ ᱜᱟᱞᱢᱟᱨᱟᱣ ᱟᱠᱟᱫᱼᱟ᱾ ᱟᱵᱚ ᱫᱚᱵᱚᱱ ᱱᱤᱛᱚᱜ ᱡᱮᱢᱚᱱ ᱵᱚᱱ ᱦᱚᱦᱚ ᱟᱠᱚ ᱠᱟᱱᱟ ᱵᱚᱸᱜᱟ ᱵᱩᱨᱩ ᱛᱟᱞᱟᱛᱮ, ᱚᱬᱦᱮ ᱟᱠᱚ ᱠᱟᱱᱟ ᱵᱚᱱ, ᱱᱮᱦᱚᱨ ᱟᱠᱚ ᱠᱟᱱᱟ ᱵᱚᱱ, ᱵᱟᱠᱷᱮᱲ ᱟᱠᱚ ᱠᱟᱱᱟ ᱵᱚᱱ, ᱱᱚᱝᱠᱟ ᱠᱟᱛᱮᱫ ᱱᱚᱰᱮ ᱦᱤᱡᱩᱜ ᱛᱮᱫᱚ ᱥᱚᱢᱚᱭ ᱞᱟᱜᱟᱣ ᱟᱠᱟᱱ ᱛᱟᱵᱚᱱᱟ᱾ ᱮᱨᱯᱚᱨᱮ ᱛᱟᱦᱞᱮ ᱱᱚᱜᱼᱚᱭ ᱡᱟᱦᱟᱸ ᱱᱤᱛᱚᱜ ᱞᱩᱜᱩ ᱵᱟᱵᱟ, ᱞᱩᱜᱩ ᱟᱭᱳ, ᱵᱟᱝᱢᱟ ᱞᱩᱜᱩ ᱵᱟᱵᱟ ᱚᱸᱰᱮ ᱫᱚᱨᱵᱟᱨ ᱪᱟᱹᱴᱟᱹᱱᱤ ᱨᱮ ᱫᱚᱨᱵᱟᱨᱮᱫ ᱛᱟᱦᱮᱸ ᱠᱟᱱᱟ᱾ ᱩᱱ ᱢᱟ ᱢᱟᱹᱱᱢᱤ ᱢᱟ ᱫᱮᱵ ᱵᱷᱟᱵᱽ ᱨᱮ ᱵᱟᱹᱱᱩᱜ ᱵᱚᱱ, ᱵᱚᱸᱜᱟ ᱵᱷᱟᱵᱽ ᱨᱮ ᱵᱟᱹᱱᱩᱜ ᱵᱚᱱ᱾ ᱛᱟᱦᱞᱮ ᱞᱩᱜᱩ ᱵᱟᱵᱟ ᱫᱚ ᱡᱩᱫᱤ ᱥᱟᱹᱨᱤᱜᱮ ᱦᱩᱭᱩᱜᱼᱟ, ᱟᱨ ᱩᱱᱠᱩᱣᱟᱜ ᱠᱟᱛᱷᱟ ᱞᱮᱠᱟᱛᱮ, ᱛᱟᱦᱞᱮ ᱠᱷᱟᱱ ᱛᱤᱥ ᱫᱚᱭ ᱫᱚᱨᱵᱟᱨ ᱠᱮᱫᱼᱟ ᱢᱟᱹᱱᱢᱤ ᱠᱚ ᱥᱟᱶ ᱫᱚ ᱞᱩᱜᱩ ᱵᱟᱵᱟ ᱫᱚ? ᱟᱵᱚᱣᱟᱜ ᱠᱤ ᱱᱚᱰᱮ ᱡᱚᱱᱚᱢ ᱦᱩᱭ ᱞᱮᱱᱟ? ᱟᱵᱚ ᱠᱤ ᱱᱚᱰᱮ ᱵᱚᱱ ᱦᱟᱨᱟ ᱵᱩᱨᱩ ᱞᱮᱱᱟ? ᱥᱮ ᱟᱵᱚ ᱱᱚᱰᱮ ᱪᱟᱥᱵᱟᱥ ᱵᱚᱱ ᱥᱮᱬᱟ ᱞᱮᱫᱟ? ᱥᱚᱢᱵᱷᱚᱵ ᱵᱟᱝ ᱠᱟᱱᱟ᱾ ᱛᱟᱦᱞᱮ ᱡᱟᱦᱟᱸ ᱫᱷᱤᱨᱤ ᱪᱟᱹᱴᱟᱹᱱᱤ ᱠᱚ ᱞᱟᱹᱭᱮᱫ, ᱦᱚᱭᱛᱚ ᱪᱟᱹᱴᱟᱹᱱᱤ ᱫᱷᱤᱨᱤ ᱫᱚ ᱢᱮᱱᱟᱜᱼᱟ, ᱢᱮᱱᱠᱷᱟᱱ ᱵᱟᱥᱛᱚᱵ ᱨᱮ ᱞᱩᱜᱩ ᱵᱟᱵᱟ ᱫᱚ ᱵᱟᱭ ᱫᱚᱨᱵᱟᱨ ᱟᱠᱟᱫᱟ᱾ ᱟᱨ ᱞᱩᱜᱩ ᱵᱟᱵᱟ ᱢᱮᱱᱛᱮ ᱢᱟᱭᱛᱷᱳᱞᱚᱡᱤ ᱨᱮᱫᱚ ᱩᱱᱤ ᱞᱩᱜᱩ ᱵᱟᱵᱟ ᱫᱚ ᱵᱟᱭ ᱧᱩᱢᱩᱜᱼᱟ᱾ ᱚᱱᱟ ᱫᱚ ᱞᱟᱦᱟ ᱨᱮᱜᱤᱧ ᱞᱟᱹᱭ ᱠᱟᱫᱟ, ᱞᱩᱜᱩ ᱞᱩᱢᱟᱹᱝ ᱫᱚ ᱚᱠᱚᱭ? ᱟᱨ ᱞᱟᱣᱲᱤᱭᱟ, ᱜᱷᱟᱱᱴᱟ ᱵᱟᱲᱤ ᱨᱮᱱ ᱞᱟᱣᱲᱤᱭᱟ ᱫᱚ ᱚᱠᱚᱭ? ᱞᱟᱹᱭ ᱠᱟᱫᱟᱹᱧ ᱞᱟᱦᱟᱨᱮ᱾ ᱛᱟᱦᱞᱮ ᱚᱸᱰᱮ ᱫᱚ ᱥᱚᱢᱵᱷᱚᱵ ᱵᱟᱝ ᱠᱟᱱᱟ᱾ ᱛᱟᱦᱞᱮ ᱡᱟᱦᱟᱸ ᱞᱟᱞ ᱯᱟᱹᱱᱤᱭᱟᱹ ᱨᱮᱭᱟᱜ ᱞᱩᱜᱩ ᱵᱩᱨᱩ ᱜᱷᱟᱱᱴᱟ ᱵᱟᱲᱤ ᱠᱚ ᱢᱮᱛᱟᱜ ᱠᱟᱱ ᱫᱚ, ᱱᱚᱣᱟ ᱫᱚ ᱩᱱᱠᱤᱱ ᱥᱟᱹᱫᱷᱩ ᱦᱟᱲᱟᱢ ᱥᱟᱹᱫᱷᱩ ᱵᱩᱲᱦᱤ ᱦᱚᱛᱮᱡ ᱛᱮᱜᱮ ᱞᱩᱜᱩ ᱵᱟᱵᱟ ᱞᱩᱜᱩ ᱟᱭᱳ ᱫᱚ ᱠᱟᱱᱟ ᱠᱤᱱ᱾ ᱟᱫᱚ ᱦᱮᱸ, ᱡᱟᱦᱟᱸᱭ ᱜᱚᱢᱠᱮᱭ ᱞᱟᱹᱭᱫᱟ ᱜᱩᱨᱩ ᱠᱟᱱᱟ ᱠᱤᱱ, ᱩᱱᱠᱤᱱ ᱫᱚ ᱜᱩᱨᱩ ᱵᱚᱸᱜᱟ ᱠᱤᱱ ᱛᱟᱦᱮᱸ ᱠᱟᱱᱟ᱾ ᱚᱱᱟ ᱫᱚ ᱥᱟᱫᱷᱩ ᱠᱟᱱ ᱨᱮᱦᱚᱸ ᱠᱤᱱ, ᱟᱢ ᱫᱚ ᱜᱩᱨᱩ ᱡᱩᱫᱤᱢ ᱢᱮᱛᱟ ᱠᱤᱱᱟ, ᱚᱱᱟ ᱠᱟᱛᱷᱟ ᱫᱚ ᱦᱚᱭᱛᱚ ᱤᱧᱤᱧ ᱵᱟᱛᱟᱣᱮᱫ ᱛᱟᱢᱟ, ᱢᱮᱱᱠᱷᱟᱡ ᱜᱩᱨᱩ ᱵᱚᱸᱜᱟ ᱫᱚ ᱢᱟᱭᱟᱝ ᱫᱚ ᱵᱟᱠᱚ ᱡᱚᱢᱟ᱾ ᱛᱟᱦᱚᱞᱮ ᱪᱮᱫᱟᱜ ᱢᱟᱭᱟᱝ ᱫᱚᱠᱚ ᱵᱚᱸᱜᱟ ᱟᱠᱚ ᱠᱟᱱᱟ? ᱢᱟᱭᱟᱝ ᱫᱚ ᱛᱟᱦᱚᱞᱮ ᱪᱮᱫᱟᱜ ᱠᱚ ᱮᱢᱟᱭ ᱠᱟᱱᱟ? 5 ᱥᱮᱨᱢᱟ ᱚᱱᱛᱚᱨ ᱡᱮ ᱜᱚᱞᱟ ᱵᱚᱫᱟ ᱠᱚ ᱢᱟᱜ ᱮᱫ ᱠᱚᱫᱚ ᱠᱚ ᱞᱟᱹᱭᱮᱫᱟ, ᱛᱟᱦᱚᱞᱮ ᱜᱩᱨᱩ ᱠᱷᱟᱡ ᱫᱚ ᱪᱮᱫᱟᱜ ᱮᱢ ᱮᱢᱟ ᱠᱚ ᱠᱟᱱᱟ ᱩᱱᱠᱩ ᱫᱚ? ᱡᱟᱦᱟᱸ ᱦᱚᱛᱮᱡ ᱛᱮ ᱞᱟᱞ ᱯᱟᱹᱱᱤᱭᱟᱹ ᱨᱮᱭᱟᱜ ᱤᱧᱟᱹᱜ ᱠᱟᱛᱷᱟ ᱫᱚ, ᱞᱟᱞ ᱯᱟᱹᱱᱤᱭᱟᱹ ᱨᱮᱭᱟᱜ ᱞᱩᱜᱩ ᱵᱩᱨᱩ ᱜᱷᱟᱱᱴᱟ ᱵᱟᱲᱤ ᱡᱟᱦᱟᱸ ᱠᱚ ᱧᱩᱢᱟᱜ ᱠᱟᱱᱟ, ᱩᱱᱠᱤᱱ ᱥᱟᱹᱫᱷᱩ ᱜᱮ ᱦᱚᱛᱮᱡ ᱛᱮᱜᱮ ᱞᱩᱜᱩ ᱵᱩᱨᱩ ᱜᱷᱟᱱᱴᱟ ᱵᱟᱲᱤ ᱫᱚᱠᱚ ᱧᱩᱢᱟᱜ ᱠᱟᱱᱟ᱾ ᱩᱱᱠᱤᱱ ᱜᱮᱠᱤᱱ ᱛᱟᱦᱮᱸ ᱠᱟᱱᱟ ᱞᱩᱜᱩ ᱵᱟᱵᱟ ᱟᱨ ᱞᱩᱜᱩ ᱟᱭᱳ ᱫᱚ᱾ ᱢᱮᱱᱠᱷᱟᱡ ᱥᱟᱱᱛᱟᱲ ᱨᱮᱱ ᱫᱚ ᱪᱤᱞᱤ ᱦᱚᱸ ᱵᱟᱝᱠᱤᱱ ᱛᱟᱦᱮᱸ ᱠᱟᱱᱟ᱾ ᱛᱚᱵᱮ ᱦᱮᱸ, ᱨᱟᱱ ᱨᱮᱦᱮᱫ ᱫᱚᱠᱤᱱ ᱵᱟᱲᱟᱭ ᱛᱟᱦᱮᱱᱟ᱾ ᱦᱚᱲ ᱠᱤᱱ ᱨᱟᱱ ᱨᱮᱦᱮᱫ ᱮᱫ ᱠᱚ ᱛᱟᱦᱮᱱᱟ, ᱦᱚᱲ ᱠᱚ ᱵᱮᱥᱚᱜ ᱠᱟᱱ ᱛᱟᱦᱮᱱᱟ, ᱦᱚᱲ ᱠᱚ ᱪᱟᱞᱟᱜ ᱠᱟᱱ ᱛᱟᱦᱮᱸ ᱠᱟᱱᱟ᱾ ᱱᱚᱣᱟ ᱫᱚ ᱡᱮᱢᱚᱱ ᱵᱟᱹᱧ ᱚᱥᱥᱤᱠᱟᱹᱨ ᱮᱫᱟ, ᱚᱱᱠᱟ ᱜᱮ ᱜᱩᱨᱩ ᱢᱮᱱᱛᱮᱢ ᱢᱟᱱᱟᱣᱮᱫ ᱠᱤᱱ ᱠᱷᱟᱱ, ᱜᱩᱨᱩ ᱢᱮᱱᱛᱮᱢ ᱵᱚᱸᱜᱟ ᱵᱩᱨᱩ ᱟᱹᱠᱤᱱ ᱠᱷᱟᱱ, ᱢᱟᱭᱟᱝ ᱫᱚ ᱪᱮᱫᱟᱜ ᱮᱢ ᱮᱢᱟ ᱠᱤᱱ ᱠᱟᱱᱟ? ᱟᱨ ᱚᱱᱮ ᱡᱟᱦᱟᱸ ᱫᱷᱤᱨᱤ ᱪᱟᱹᱴᱟᱹᱱᱤ ᱠᱚ ᱞᱟᱹᱭᱮᱫ, ᱱᱚᱰᱮ ᱞᱩᱜᱩ ᱵᱟᱵᱟᱭ ᱫᱚᱨᱵᱟᱨ ᱞᱮᱫᱼᱟ, ᱚᱱᱟ ᱤᱛᱤᱦᱟᱥᱮᱢ ᱜᱷᱟᱱᱴᱟ ᱞᱮᱠᱷᱟᱱ ᱜᱮᱢ, ᱧᱮᱞ ᱞᱮᱠᱷᱟᱱ ᱜᱮᱢ, ᱡᱟᱦᱟᱸ ᱠᱟᱛᱷᱟ ᱤᱧᱤᱧ ᱞᱟᱹᱭ ᱠᱮᱫᱼᱟ, ᱚᱱᱩᱢᱟᱱ ᱞᱮᱠᱷᱟᱱ ᱜᱮᱢ, ᱩᱱ ᱫᱚ ᱢᱟᱹᱱᱢᱤ ᱫᱚ ᱟᱵᱚ ᱫᱚ ᱫᱮᱵ ᱵᱷᱟᱵᱽ ᱨᱮᱫᱚ ᱵᱟᱵᱚᱱ ᱛᱟᱦᱮᱸ ᱠᱟᱱᱟ, ᱵᱚᱸᱜᱟ ᱵᱷᱟᱵᱽ ᱨᱮᱫᱚ ᱵᱟᱵᱚᱱ ᱛᱟᱦᱮᱸ ᱠᱟᱱᱟ, ᱡᱟᱦᱟᱸ ᱦᱚᱛᱮᱡ ᱛᱮ ᱞᱩᱜᱩ ᱵᱟᱵᱟ ᱚᱸᱰᱮᱭ ᱫᱚᱨᱵᱟᱨᱮᱫ ᱛᱟᱦᱮᱸ ᱠᱟᱱᱟ᱾ ᱟᱨᱦᱚᱸ ᱢᱤᱫᱴᱤᱡ ᱢᱚᱡᱟ ᱨᱮᱭᱟᱜ ᱡᱤᱱᱤᱥ ᱧᱮᱞ ᱢᱮ, ᱵᱤᱵᱷᱤᱱᱱᱚ ᱥᱚᱢᱚᱭ ᱵᱤᱵᱷᱤᱱᱱᱚ ᱦᱚᱲ ᱥᱚᱸᱜᱮ ᱠᱟᱛᱷᱟ ᱨᱟᱯᱟᱪᱟᱜ ᱦᱩᱭ ᱠᱟᱱᱟ, ᱞᱟᱹᱭ ᱟᱠᱟᱫ ᱟᱠᱚ᱾ ᱢᱤᱫ ᱦᱚᱲ ᱫᱚ ᱢᱤᱫᱴᱤᱡ ᱮ ᱢᱤᱛᱟᱹᱧ ᱠᱟᱱᱟ, ᱞᱩᱜᱩ ᱵᱟᱵᱟ, ᱞᱩᱜᱩ ᱟᱭᱳ ᱫᱚ ᱥᱚᱭᱚᱝ ᱴᱷᱟᱹᱠᱩᱨ ᱟᱨ ᱴᱷᱟᱹᱠᱨᱟᱹᱱ ᱠᱟᱱᱟ ᱠᱤᱱ, ᱥᱤᱨᱡᱚᱱᱤᱭᱟᱹ ᱠᱟᱱᱟ ᱠᱤᱱ᱾ ᱟᱫᱚᱧ ᱢᱮᱱᱫᱟ, ᱟᱢᱟᱜ ᱠᱟᱛᱷᱟ ᱫᱚ ᱱᱚᱣᱟ ᱠᱟᱱᱟᱢ ᱢᱮᱱᱮᱫᱼᱟ᱾ ᱛᱟᱦᱞᱮ ᱟᱨ ᱢᱤᱫ ᱦᱚᱲ ᱫᱚᱭ ᱢᱤᱛᱟᱹᱧ ᱠᱟᱱᱟ ᱡᱮ ᱢᱟᱨᱟᱝ ᱵᱩᱨᱩ ᱡᱟᱦᱮᱨ ᱮᱨᱟ ᱠᱟᱱᱟ ᱠᱤᱱ᱾ ᱚᱱᱟ ᱵᱷᱤᱰᱤᱭᱳ ᱦᱟᱢ ᱟᱸᱡᱚᱢᱟ ᱥᱟᱱᱛᱟᱲ ᱫᱤᱥᱚᱢ ᱴᱤᱵᱷᱤ ᱨᱮ, ᱨᱟᱭᱱᱟᱛᱷ ᱥᱚᱸᱜᱮ ᱮ ᱜᱟᱞᱢᱟᱨᱟᱣᱮᱫᱼᱟ᱾ ᱟᱫᱚ ᱨᱟᱭᱱᱟᱛᱷ ᱱᱚᱰᱮ ᱢᱮᱛᱟᱭ ᱠᱟᱱᱟ, ᱟᱪᱪᱷᱟ ᱜᱚᱢᱠᱮ, ᱟᱢ ᱛᱟᱦᱞᱮ ᱩᱭᱦᱟᱹᱨ ᱠᱟᱛᱮᱫ ᱢᱟᱥᱮ ᱞᱟᱹᱭ ᱢᱮ᱾ ᱞᱩᱜᱩ ᱵᱟᱵᱟ, ᱞᱩᱜᱩ ᱟᱭᱳ ᱫᱚ ᱦᱟᱲᱟᱢ ᱵᱩᱲᱦᱤ ᱠᱟᱱᱟ ᱠᱤᱱ ᱡᱩᱫᱤ, ᱛᱟᱦᱞᱮ ᱡᱟᱦᱮᱨ ᱟᱭᱳ ᱟᱨ ᱢᱟᱨᱟᱝ ᱵᱩᱨᱩ ᱫᱚ ᱱᱩᱠᱤᱱ ᱫᱚ ᱵᱚᱭᱦᱟ ᱠᱟᱱ ᱫᱚᱠᱤᱱ᱾ ᱪᱤᱠᱟᱹᱛᱮ ᱡᱟᱦᱮᱨ ᱮᱨᱟ ᱟᱨ ᱢᱟᱨᱟᱝ ᱵᱩᱨᱩ ᱥᱚᱸᱜᱮ ᱮᱢ ᱛᱩᱞᱩᱡ ᱮᱫ ᱠᱤᱱᱟ? ᱩᱱᱤ ᱜᱚᱢᱠᱮ ᱫᱚ ᱢᱟᱨᱟᱝ ᱵᱩᱨᱩ ᱡᱟᱦᱮᱨ ᱮᱨᱟᱭ ᱢᱮᱛᱟ ᱠᱤᱱ ᱠᱟᱱ ᱛᱟᱦᱮᱸᱫ᱾ ᱛᱟᱦᱞᱮ ᱱᱚᱜᱼᱚ ᱱᱚᱝᱠᱟ ᱱᱚᱜᱼᱚᱭ ᱡᱮ ᱵᱤᱵᱷᱨᱟᱱᱛᱤᱠᱚᱨ ᱯᱚᱨᱤᱥᱛᱷᱤᱛᱤ ᱛᱟᱠᱚ, ᱚᱠᱚᱭ ᱫᱚᱭ ᱢᱮᱱᱮᱫᱼᱟ, ᱩᱱᱠᱩ ᱨᱮ ᱟᱭᱳᱡᱚᱠ ᱠᱚᱜᱮ, ᱮᱴᱟᱜ ᱠᱚᱫᱚ ᱪᱮᱫ ᱠᱚ ᱢᱚᱱᱮᱭᱟ ᱵᱟᱠᱚ ᱢᱚᱱᱮᱭᱟ ᱚᱱᱟ ᱫᱚ ᱯᱚᱨᱮ ᱠᱟᱛᱷᱟ᱾ ᱩᱱᱠᱩ ᱡᱟᱦᱟᱸᱭ ᱞᱩᱜᱩ ᱵᱩᱨᱩ ᱜᱷᱟᱱᱴᱟ ᱵᱟᱲᱤ ᱱᱤᱛᱚᱜ ᱡᱟᱦᱟᱸ ᱞᱟᱞ ᱯᱟᱹᱱᱤᱭᱟᱹ ᱨᱮᱭᱟᱜ, ᱚᱸᱰᱮ ᱡᱮ ᱚᱱᱟ ᱠᱚᱢᱤᱴᱤ ᱠᱚ ᱢᱮᱱᱟᱜ ᱠᱚ, ᱩᱱᱠᱩᱣᱟᱜ ᱥᱚᱴᱷᱤᱠ ᱫᱷᱟᱨᱚᱱᱟ ᱵᱟᱹᱱᱩᱜ ᱛᱟᱠᱚᱣᱟ, ᱚᱱᱟ ᱦᱚᱛᱮᱡ ᱛᱮᱜᱮ ᱱᱚᱝᱠᱟᱱᱟᱜ ᱫᱚ ᱦᱩᱭᱩᱜ ᱠᱟᱱᱟ᱾ ᱪᱮᱫᱟᱜ ᱤᱧ ᱢᱮᱱᱫᱟ ᱥᱚᱴᱷᱤᱠ ᱫᱷᱟᱨᱚᱱᱟ ᱵᱟᱹᱱᱩᱜᱼᱟ? ᱟᱢᱟᱜ ᱯᱮᱭᱟ ᱯᱩᱱᱭᱟᱹ ᱵᱷᱤᱰᱤᱭᱳᱧ ᱧᱮᱞ ᱠᱮᱫᱟ, ᱚᱠᱚᱭ ᱫᱚᱭ ᱞᱟᱹᱭ ᱠᱮᱫᱟ ᱚᱡᱷᱟ ᱠᱟᱱᱟ, ᱢᱟᱹᱱᱢᱤ ᱜᱩᱨᱩ ᱠᱟᱱᱟ ᱠᱤᱱ, ᱚᱠᱚᱭ ᱫᱚᱭ ᱞᱟᱹᱭᱮᱫᱟ ᱫᱷᱚᱨᱚᱢ ᱜᱟᱲ ᱠᱟᱱᱟ, ᱟᱨᱟᱜ ᱵᱚᱫᱟ ᱠᱚ ᱵᱚᱸᱜᱟᱣᱟᱭᱟ 5 ᱥᱮᱨᱢᱟ ᱚᱱᱛᱚᱨ, ᱚᱠᱚᱭ ᱫᱚᱭ ᱞᱟᱹᱭᱮᱫᱟ ᱢᱟᱨᱟᱝ ᱵᱩᱨᱩ ᱛᱷᱟᱱ ᱠᱟᱱᱟ, ᱟᱨᱟᱜ ᱵᱚᱸᱫᱟ ᱠᱚ ᱵᱚᱸᱜᱟᱣᱟᱭᱟ᱾ ᱛᱟᱦᱞᱮ ᱢᱟᱨᱟᱝ ᱵᱩᱨᱩ ᱛᱷᱟᱱ ᱠᱷᱟᱡ ᱫᱚ ᱟᱨᱟᱜ ᱵᱚᱸᱜᱟ, ᱟᱨᱟᱜ ᱫᱚ ᱵᱟᱭ ᱵᱚᱸᱜᱟᱜᱼᱟ, ᱟᱨᱟᱜ ᱥᱤᱢ ᱥᱮ ᱟᱨᱟᱜ ᱢᱮᱨᱚᱢ ᱫᱚ ᱵᱟᱭ ᱵᱚᱸᱜᱟᱜᱼᱟ᱾ ᱟᱨ ᱫᱷᱚᱨᱚᱢ ᱠᱟᱱ ᱠᱷᱟᱱ ᱫᱚᱭ, ᱡᱩᱫᱤ ᱡᱟᱦᱮᱨ ᱵᱚᱸᱜᱟ ᱥᱟᱱᱛᱟᱲ ᱨᱮᱱ ᱫᱷᱚᱨᱚᱢᱮ ᱦᱩᱭᱩᱜᱼᱟ, ᱵᱤᱥᱮᱥ ᱠᱚᱨᱮ ᱥᱟᱹᱨᱤ ᱫᱷᱚᱨᱚᱢ ᱨᱮᱱ ᱫᱷᱚᱨᱚᱢᱮ ᱦᱩᱭᱩᱜᱼᱟ, ᱛᱟᱦᱞᱮ ᱠᱷᱟᱱ ᱜᱚᱞᱟ ᱵᱚᱫᱟᱭ ᱵᱚᱸᱜᱟᱜᱼᱟ, ᱱᱚᱣᱟ ᱫᱚ ᱵᱟᱹᱧ ᱚᱥᱥᱤᱠᱟᱹᱨᱟ᱾ ᱢᱮᱱᱠᱷᱟᱱ ᱢᱤᱫ ᱥᱚᱢᱚᱭ ᱚᱸᱰᱮᱱᱟᱜ ᱯᱳᱥᱴᱟᱨ ᱤᱧ ᱧᱮᱞ ᱞᱮᱫᱟ, ᱚᱞ ᱞᱮᱫᱟ ᱠᱚ ᱥᱟᱨᱱᱟ ᱫᱷᱚᱨᱚᱢ ᱜᱟᱲ᱾ ᱟᱫᱚ ᱛᱟᱦᱞᱮ ᱥᱟᱨᱱᱟ ᱫᱷᱚᱨᱚᱢ ᱜᱟᱲ ᱠᱷᱟᱱ ᱥᱟᱨᱱᱟ ᱢᱟᱭᱟᱣᱟᱜ ᱫᱚ ᱵᱟᱠᱚ ᱵᱚᱸᱜᱟᱣᱟᱭ ᱠᱟᱱ ᱫᱚ ᱜᱚ᱾ ᱫᱷᱚᱨᱚᱢ ᱨᱮᱱ ᱵᱚᱸᱜᱟ ᱜᱮ ᱡᱩᱫᱤ, ᱫᱷᱚᱨᱚᱢ ᱛᱟᱢ ᱜᱮ ᱡᱩᱫᱤ ᱥᱟᱨᱱᱟ, ᱛᱟᱦᱞᱮ ᱛᱚ ᱥᱟᱨᱱᱟ ᱢᱟᱭᱟ ᱵᱚᱸᱜᱟᱣᱟᱭ ᱦᱩᱭᱩᱜ ᱩᱪᱤᱛ ᱛᱟᱦᱮᱸ ᱠᱟᱱ ᱛᱟᱢᱟ᱾ ᱛᱟᱦᱞᱮ ᱪᱮᱫᱟᱜ ᱥᱟᱨᱱᱟ ᱢᱟᱭᱟ ᱫᱚ ᱵᱟᱢ ᱵᱚᱸᱜᱟᱣᱟᱭ ᱠᱟᱱᱟ? ᱠᱟᱛᱷᱟ ᱠᱟᱱᱟ ᱥᱮ ᱵᱟᱝ? ᱛᱟᱦᱞᱮ ᱠᱷᱟᱱ, ᱮᱠᱟᱞ, ᱥᱤᱫᱩᱞᱟᱞ ᱜᱚᱢᱠᱮ, ᱮᱠᱟᱞ᱾ ᱦᱮᱸ, ᱛᱟᱦᱞᱮ ᱠᱷᱟᱱ ᱥᱟᱨᱱᱟ ᱫᱷᱚᱨᱚᱢ ᱜᱟᱲᱮᱢ ᱢᱮᱛᱟᱜ ᱠᱟᱱ ᱠᱷᱟᱱ ᱥᱟᱨᱱᱟ ᱢᱟᱭᱟ ᱵᱚᱸᱜᱟᱣᱟᱭ ᱦᱩᱭᱩᱜ ᱛᱟᱢᱟ᱾ ᱟᱫᱚ ᱥᱟᱨᱱᱟ ᱢᱟᱭᱟ ᱫᱚ ᱪᱮᱫ ᱛᱮ ᱵᱚᱫᱷᱟᱜᱼᱟ, ᱵᱟᱭ ᱵᱚᱫᱷᱟᱜᱼᱟ, ᱚᱱᱟ ᱠᱟᱛᱷᱟ ᱫᱚ ᱤᱧ ᱫᱚ ᱵᱟᱲᱟᱭ ᱵᱟᱹᱱᱩᱜ ᱛᱤᱧᱟᱹ, ᱠᱟᱨᱚᱱ ᱤᱧ ᱫᱚ ᱥᱟᱨᱱᱟ ᱫᱷᱚᱨᱚᱢ ᱫᱚ ᱵᱟᱹᱧ ᱢᱟᱱᱟᱣᱟ᱾ ᱟᱨᱦᱚᱸ ᱱᱤᱛᱚᱜ ᱫᱚ ᱚᱱᱟ ᱥᱟᱨᱱᱟ ᱫᱷᱚᱨᱚᱢ ᱜᱟᱲ ᱠᱟᱛᱷᱟ ᱚᱪᱚᱜ ᱠᱟᱛᱮ ᱥᱩᱫᱷᱩ ᱠᱚ ᱚᱞ ᱟᱠᱟᱫᱼᱟ ᱫᱷᱚᱨᱚᱢ ᱜᱟᱲ᱾ ᱟᱫᱚ ᱤᱧᱟᱹᱜ ᱢᱮᱱ ᱛᱮᱭᱟᱜ ᱱᱚᱜᱼᱚ ᱱᱚᱰᱮ ᱢᱤᱫᱴᱤᱡ ᱢᱮᱱᱟᱜᱼᱟ, ᱢᱚᱱᱮᱨᱮ ᱵᱚᱛᱚᱨ ᱢᱮᱱᱟᱜ ᱛᱤᱧᱟᱹ ᱡᱮᱵᱚᱱ ᱨᱮᱡ ᱦᱚᱪᱚᱜᱼᱟ᱾ ᱚᱱᱠᱟ ᱛᱮᱫᱚ ᱪᱮᱫᱟᱜ ᱵᱚᱱ ᱨᱮᱡ ᱦᱚᱪᱚᱜᱼᱟ? ᱠᱟᱛᱷᱟ ᱫᱚ ᱧᱮᱞ ᱢᱮ, ᱡᱚᱠᱷᱚᱱ ᱜᱮᱢ ᱞᱟᱹᱭᱮᱫᱟ, ᱡᱩᱫᱤᱢ ᱢᱮᱱᱟ ᱥᱟᱱᱛᱟᱲᱟᱜ ᱫᱷᱚᱨᱚᱢ ᱜᱟᱲ, ᱛᱟᱦᱞᱮ ᱠᱷᱟᱡ ᱥᱟᱹᱨᱤ ᱫᱷᱚᱨᱚᱢ ᱨᱮᱱ ᱦᱚᱲ ᱠᱚ ᱪᱟᱞᱟᱜᱼᱟ, ᱥᱟᱨᱱᱟ ᱫᱷᱚᱨᱚᱢ ᱨᱮᱱ ᱦᱚᱲ ᱠᱚ ᱪᱟᱞᱟᱜᱼᱟ, ᱥᱟᱨᱱᱟ ᱟᱨᱚ ᱦᱟᱺᱰᱤ ᱪᱚᱰᱚᱨ ᱥᱟᱨᱱᱟ ᱦᱚᱸᱠᱚ ᱪᱟᱞᱟᱜᱼᱟ, ᱫᱟᱜ ᱪᱚᱰᱚᱨ ᱥᱟᱨᱱᱟ ᱦᱚᱸᱠᱚ ᱪᱟᱞᱟᱜᱼᱟ᱾ ᱟᱵᱟᱨ ᱦᱳ, ᱢᱩᱱᱰᱟᱹ, ᱳᱨᱟᱝ, ᱠᱷᱟᱲᱭᱟ, ᱞᱟᱲᱠᱟ, ᱮᱢᱚᱱ ᱪᱮᱫ ᱱᱤᱛᱚᱜ ᱠᱩᱬᱵᱤ ᱦᱚᱸᱠᱚ ᱢᱮᱢᱮᱱ ᱠᱟᱱᱟ, ᱟᱞᱮᱭᱟᱜ ᱦᱚᱸ ᱥᱟᱨᱱᱟ ᱫᱷᱚᱨᱚᱢ ᱜᱟᱲ ᱠᱟᱱᱟ᱾ ᱛᱟᱦᱞᱮ ᱩᱱᱠᱩ ᱡᱚᱛᱚ ᱠᱚ ᱪᱟᱞᱟᱜᱼᱟ, ᱦᱮᱸ ᱥᱮ ᱵᱟᱝ? ᱛᱟᱦᱞᱮ ᱩᱱᱠᱩ ᱡᱚᱛᱚ ᱠᱚ ᱪᱟᱞᱟᱜᱼᱟ, ᱪᱟᱞᱟᱜ ᱨᱮᱭᱟᱜ ᱚᱫᱷᱤᱠᱟᱨ ᱢᱮᱱᱟᱜ ᱛᱟᱠᱚᱣᱟ᱾ ᱛᱟᱦᱞᱮ ᱡᱩᱫᱤᱢ ᱢᱮᱱ ᱠᱮᱭᱟ ᱡᱮ ᱡᱟᱦᱮᱨ ᱵᱚᱸᱜᱟ ᱥᱟᱱᱛᱟᱲᱟᱜ ᱫᱷᱚᱨᱚᱢ ᱜᱟᱲ, ᱛᱟᱦᱞᱮ ᱠᱷᱟᱱ ᱚᱸᱰᱮ ᱫᱚ ᱠᱷᱨᱤᱥᱴᱟᱱ ᱥᱟᱱᱛᱟᱲ ᱫᱚ ᱵᱟᱠᱚ ᱪᱟᱞᱟᱣ ᱠᱚᱜᱼᱟ, ᱢᱩᱥᱞᱟᱹ ᱥᱟᱱᱛᱟᱲ ᱦᱚᱸ ᱵᱟᱭ ᱥᱮᱱ ᱫᱟᱲᱮᱭᱟᱜ ᱠᱮᱭᱟ, ᱟᱨᱦᱚᱸ ᱮᱴᱟᱜ ᱥᱟᱱᱛᱟᱲ ᱦᱚᱸ ᱵᱟᱭ ᱥᱮᱱ ᱫᱟᱲᱮᱭᱟᱜ ᱠᱮᱭᱟ᱾ ᱛᱟᱦᱞᱮ ᱡᱚᱦᱟᱨ ᱮᱠᱢᱟᱛᱨᱚ ᱡᱟᱦᱮᱨ ᱵᱚᱸᱜᱟ ᱥᱟᱱᱛᱟᱲ ᱜᱮᱠᱚ ᱵᱚᱸᱜᱟ ᱠᱮᱭᱟ᱾ ᱢᱮᱱᱠᱷᱟᱱ ᱥᱟᱱᱛᱟᱲ ᱡᱚᱠᱷᱚᱱᱮᱢ ᱢᱮᱱᱫᱟ, ᱥᱟᱱᱛᱟᱲ ᱢᱟ ᱱᱤᱛᱚᱜ ᱵᱟᱵᱚᱱ, ᱚᱠᱚᱭ ᱦᱤᱱᱫᱩ, ᱚᱠᱚᱭ ᱠᱷᱨᱤᱥᱴᱟᱱ, ᱚᱠᱚᱭ ᱢᱩᱥᱞᱤᱢ, ᱚᱠᱚᱭ ᱡᱚᱭᱱᱚ, ᱚᱠᱚᱭ ᱯᱟᱨᱥᱤ, ᱚᱠᱚᱭ ᱨᱟᱢ ᱦᱤᱱᱫᱩ ᱫᱷᱚᱨᱚᱢ, ᱚᱠᱚᱭ ᱵᱤᱫᱤᱱ ᱫᱷᱚᱨᱚᱢ, ᱟᱨᱚ ᱚᱠᱚᱭ ᱢᱟᱨᱟᱝ ᱵᱩᱨᱩ ᱫᱷᱚᱨᱚᱢ, ᱱᱟᱱᱟ ᱦᱩᱱᱟᱹᱨ ᱫᱷᱚᱨᱚᱢ ᱠᱚ ᱞᱟᱹᱭᱮᱫᱟ᱾ ᱛᱟᱦᱞᱮ ᱡᱚᱛᱚ ᱠᱚ ᱪᱟᱞᱟᱜᱼᱟ ᱠᱚ, ᱪᱟᱵᱟᱜᱼᱟ᱾ ᱱᱚᱝᱠᱟ ᱠᱟᱛᱮ ᱜᱮ ᱢᱤᱫ ᱫᱤᱱ ᱫᱚ ᱚᱱᱟ ᱵᱩᱨᱩ ᱦᱚᱸᱵᱚᱱ ᱟᱫ ᱦᱚᱪᱚᱜᱼᱟ, ᱦᱟᱱᱮ ᱦᱟᱱᱟ ᱢᱟᱨᱟᱝ ᱵᱩᱨᱩ ᱯᱟᱦᱟᱲ ᱞᱮᱠᱟ, ᱯᱚᱨᱮᱥᱱᱟᱛᱷ ᱯᱟᱦᱟᱲ ᱞᱮᱠᱟ᱾ ᱱᱚᱣᱟ ᱨᱮᱭᱟᱜ ᱯᱨᱚᱛᱛᱚᱠᱠᱷᱚ ᱩᱫᱟᱦᱚᱨᱚᱱ ᱤᱧ ᱮᱢᱟᱢ ᱠᱟᱹᱱᱟᱹᱧ᱾ ᱢᱤᱫᱴᱤᱡ ᱵᱟᱝ ᱫᱚ ᱢᱚᱝᱜᱚᱞ ᱥᱚᱨᱮᱱ, ᱵᱟᱝ ᱫᱚ ᱢᱚᱝᱜᱚᱞ ᱦᱮᱢᱵᱨᱚᱢ, ᱪᱤᱞᱤ ᱛᱟᱝ ᱴᱟᱭᱴᱮᱞ ᱛᱟᱦᱮᱸ ᱠᱟᱱ ᱛᱟᱭᱟ᱾ ᱛᱤᱦᱤᱧ ᱠᱷᱚᱱ ᱛᱚ 30-35 ᱵᱚᱪᱷᱚᱨ ᱢᱟᱲᱟᱝ ᱡᱷᱟᱲᱠᱷᱚᱸᱰ ᱠᱚᱨᱚᱱᱰᱤ ᱥᱩᱨ ᱨᱮ, ᱴᱟᱴᱟ ᱠᱚᱨᱚᱱᱰᱤ ᱥᱩᱨ ᱨᱮ ᱢᱤᱫᱴᱤᱡ ᱩᱠᱤᱞᱮ ᱛᱟᱦᱮᱸ ᱠᱟᱱᱟ, ᱥᱟᱱᱛᱟᱲ ᱩᱠᱤᱞ᱾ ᱟᱫᱚ ᱩᱱᱤ ᱩᱠᱤᱞ ᱫᱚ ᱧᱮᱞᱮᱫᱟᱭ, ᱱᱚᱰᱮ ᱟᱞᱮ ᱞᱮ ᱵᱚᱸᱜᱟ ᱵᱩᱨᱩᱜ ᱠᱟᱱᱟ ᱥᱟᱱᱛᱟᱲ ᱠᱚ, ᱛᱟᱦᱞᱮ ᱠᱷᱟᱱ ᱫᱮᱱ ᱱᱚᱣᱟ ᱫᱚ ᱯᱟᱴᱴᱟ ᱥᱚᱨᱠᱟᱨ ᱴᱷᱮᱱ ᱠᱷᱚᱱᱤᱧ ᱮᱢ ᱦᱚᱪᱚᱭᱟ᱾ ᱟᱵᱮᱫᱚᱱ ᱠᱮᱫᱟᱭ ᱥᱚᱨᱠᱟᱨ ᱴᱷᱮᱱ, ᱥᱚᱨᱠᱟᱨᱮ ᱢᱚᱧᱡᱩᱨ ᱠᱮᱫ ᱛᱟᱭᱟ᱾ ᱚᱱᱟ ᱡᱟᱦᱟᱸ ᱯᱷᱟᱸᱠᱟ ᱰᱟᱹᱦᱤ ᱡᱟᱭᱜᱟ ᱛᱟᱦᱮᱸ ᱠᱟᱱ, ᱚᱱᱟ ᱦᱚᱸ ᱵᱤᱨ ᱢᱮᱥᱟ, ᱵᱩᱨᱩ ᱢᱮᱥᱟ ᱡᱟᱦᱟᱸ ᱛᱤᱱᱟᱹᱜ ᱢᱟᱨᱟᱝ ᱮᱨᱤᱭᱟ ᱛᱟᱦᱮᱸ ᱠᱟᱱ, ᱚᱱᱟ ᱦᱚᱸ᱾ ᱛᱟᱦᱞᱮ ᱟᱵᱮᱫᱚᱱ ᱠᱮᱫᱟ ᱚᱠᱟ? ᱟᱹᱫᱤᱵᱟᱹᱥᱤ ᱧᱩᱛᱩᱢ ᱠᱟᱛᱮ᱾ ᱮᱢᱟᱫᱮᱭᱟ ᱠᱚ ᱟᱹᱫᱤᱵᱟᱹᱥᱤ ᱧᱩᱛᱩᱢ ᱠᱟᱛᱮ ᱯᱟᱴᱴᱟ᱾ ᱛᱟᱨᱯᱚᱨᱮ 2007-8 ᱥᱮᱫ ᱥᱮ ᱚᱱᱟ ᱞᱟᱦᱟ ᱜᱮ ᱩᱱᱤ ᱫᱚ ᱩᱠᱤᱞ ᱫᱚᱭ ᱜᱚᱡ ᱮᱱᱟ᱾ ᱢᱩᱱᱰᱟᱹ ᱠᱚᱠᱚ ᱢᱮᱱ ᱮᱫᱟ, ᱱᱚᱣᱟ ᱫᱚ ᱟᱹᱫᱤᱵᱟᱹᱥᱤ ᱠᱚᱣᱟᱜ ᱴᱷᱟᱶ, ᱱᱚᱣᱟ ᱮᱞᱟᱠᱟ ᱫᱚ 20-30 ᱵᱤᱜᱷᱟᱹ ᱮᱞᱟᱠᱟ᱾ ᱢᱩᱱᱰᱟᱹ ᱠᱚᱠᱚ ᱢᱮᱱ ᱮᱫᱟ, ᱟᱞᱮ ᱦᱚᱸᱛᱚ ᱞᱮ ᱵᱷᱟᱜᱽ ᱞᱮ ᱧᱟᱢᱟ, ᱟᱞᱮ ᱫᱚ ᱚᱠᱟ ᱴᱷᱮᱱ ᱞᱮ ᱵᱚᱸᱜᱟᱭᱟ? ᱟᱞᱮᱭᱟᱜ ᱵᱚᱸᱜᱟ ᱛᱷᱟᱱ ᱫᱚ ᱚᱠᱟᱨᱮ? ᱟᱞᱮ ᱵᱚᱸᱜᱟ ᱵᱷᱟᱜᱽ ᱪᱮᱫᱟᱜ ᱵᱟᱝᱞᱮ ᱧᱟᱢᱟ? ᱥᱮᱥ ᱯᱚᱨᱡᱚᱱᱛᱚ ᱠᱳᱨᱴ ᱠᱟᱪᱷᱟᱹᱨᱤ ᱦᱩᱭᱱᱟ ᱮᱵᱚᱝ ᱵᱷᱟᱜᱽ ᱛᱮᱠᱚ ᱵᱟᱫᱽᱫᱷᱚᱭᱮᱱᱟ᱾ ᱢᱤᱫᱴᱤᱡ ᱵᱩᱨᱩ ᱞᱟᱛᱟᱨ ᱨᱮᱠᱚ ᱵᱚᱸᱜᱟᱜ ᱠᱟᱱᱟ ᱥᱟᱱᱛᱟᱲ, ᱟᱨ ᱚᱱᱟ ᱵᱩᱨᱩ ᱞᱟᱛᱟᱨ ᱨᱮᱜᱮ ᱟᱨ ᱢᱤᱫ ᱫᱷᱟᱨᱮ ᱨᱮᱫᱚ ᱠᱚ ᱵᱚᱸᱜᱟᱜ ᱠᱟᱱᱟ ᱢᱩᱱᱰᱟᱹ᱾ ᱛᱟᱦᱞᱮ ᱥᱟᱱᱛᱟᱲ ᱵᱚᱱ ᱨᱮᱡ ᱦᱚᱪᱚᱭᱮᱱᱟ᱾ ᱟᱨᱚ ᱢᱤᱫᱴᱤᱡ ᱚᱱᱠᱟᱱ ᱩᱫᱟᱦᱚᱨᱚᱱ ᱧᱮᱞ ᱢᱮ, ᱩᱲᱤᱥᱥᱟ ᱨᱮ ᱥᱤᱨᱡᱟᱹᱣ ᱠᱟᱱ ᱛᱟᱠᱚᱣᱟ᱾ ᱪᱮᱫ ᱞᱮᱠᱟ? ᱢᱤᱫᱴᱷᱮᱱ ᱚᱠᱟ ᱴᱷᱮᱱ ᱥᱚᱛᱤ ᱜᱷᱟᱴ ᱥᱮ ᱪᱮᱫ ᱜᱷᱟᱴ, ᱧᱩᱛᱩᱢ ᱫᱚ ᱴᱷᱤᱠ ᱵᱟᱹᱧ ᱫᱤᱥᱟᱹᱭᱮᱫᱟ, ᱡᱟᱝ ᱵᱟᱦᱟ ᱵᱳᱦᱮᱞ ᱜᱷᱟᱴ᱾ ᱦᱟᱺᱰᱤ ᱪᱚᱰᱚᱨ ᱥᱟᱨᱱᱟ ᱠᱚ ᱡᱟᱝ ᱵᱟᱦᱟ ᱠᱚ ᱵᱳᱦᱮᱞᱮᱫ ᱛᱟᱦᱮᱸ ᱠᱟᱱᱟ᱾ ᱟᱫᱚ ᱡᱟᱝ ᱵᱟᱦᱟ ᱠᱚ ᱵᱳᱦᱮᱞᱮᱫ ᱛᱟᱦᱮᱸ ᱠᱟᱱ ᱠᱷᱟᱡ ᱱᱩᱠᱩ ᱦᱟᱺᱰᱤ ᱪᱚᱰᱚᱨ ᱥᱟᱨᱱᱟ ᱥᱚᱨᱠᱟᱨ ᱴᱷᱮᱡ ᱠᱚ ᱟᱵᱮᱫᱚᱱ ᱠᱮᱫᱟ ᱡᱮ ᱚᱱᱟ ᱜᱷᱟᱴ ᱥᱚᱝᱥᱠᱟᱨ ᱞᱟᱹᱜᱤᱫ, ᱜᱷᱟᱴ ᱵᱮᱱᱟᱣ ᱞᱟᱹᱜᱤᱫ, ᱡᱟᱝ ᱵᱟᱦᱟ ᱵᱳᱦᱮᱞ ᱞᱟᱹᱜᱤᱫ᱾ ᱚᱱᱟ ᱫᱚ ᱩᱲᱤᱥᱥᱟ ᱨᱮᱭᱟᱜ ᱜᱷᱚᱴᱚᱱᱟ᱾ ᱩᱲᱤᱥᱥᱟ ᱨᱮ ᱥᱚᱨᱠᱟᱨ ᱠᱚ ᱟᱵᱮᱫᱚᱱ ᱠᱮᱫᱟ, ᱥᱚᱨᱠᱟᱨ 15 ᱞᱟᱠᱷ ᱴᱟᱠᱟᱭ ᱮᱢᱟᱫ ᱠᱚᱣᱟ ᱚᱱᱟ ᱜᱷᱟᱴ ᱥᱚᱝᱥᱠᱟᱨ ᱞᱟᱹᱜᱤᱫ᱾ ᱛᱟᱦᱞᱮ ᱠᱷᱟᱱ ᱢᱤᱫ ᱫᱤᱱ ᱫᱚ ᱪᱮᱫ ᱪᱤᱠᱟᱹᱭᱮᱱᱟ? ᱩᱱᱫᱤᱱ ᱠᱷᱚᱡ ᱦᱟᱺᱰᱤ ᱪᱚᱰᱚᱨ ᱥᱟᱨᱱᱟ ᱡᱟᱝ ᱵᱟᱦᱟ ᱠᱚ ᱵᱳᱦᱮᱞ ᱟᱹᱜᱩ ᱟᱠᱟᱫᱟ᱾ ᱢᱤᱫ ᱫᱤᱱ ᱫᱚ ᱪᱮᱫ ᱪᱤᱠᱟᱹᱭᱮᱱᱟ? ᱫᱟᱜ ᱪᱚᱰᱚᱨ ᱥᱟᱨᱱᱟ ᱡᱟᱝ ᱵᱟᱦᱟ ᱠᱚ ᱵᱳᱦᱮᱞ ᱠᱮᱫᱟ᱾ ᱱᱟᱭᱠᱮᱭᱟᱜ ᱚᱲᱟᱜ ᱛᱟᱭ ᱫᱚ ᱥᱩᱨ ᱨᱮᱜᱮ᱾ ᱟᱫᱚ ᱧᱮᱞ ᱠᱮᱫ ᱠᱚᱣᱟ ᱡᱮ ᱡᱟᱦᱟᱸ ᱱᱤᱭᱚᱢ ᱛᱮ ᱩᱲᱤᱥᱥᱟ ᱦᱟᱺᱰᱤ ᱪᱚᱰᱚᱨ ᱥᱟᱨᱱᱟ ᱵᱟᱞᱟ ᱠᱚ ᱡᱟᱝ ᱵᱟᱦᱟ ᱠᱚ ᱵᱚᱦᱮᱞᱮᱫᱟ, ᱡᱟᱦᱟᱸ ᱵᱚᱸᱜᱟ ᱵᱩᱨᱩ ᱱᱤᱭᱚᱢ ᱠᱟᱛᱮ, ᱚᱱᱟ ᱵᱟᱝ ᱱᱤᱭᱚᱢ ᱢᱟᱱᱟᱣ ᱠᱟᱛᱮ ᱫᱟᱜ ᱪᱚᱰᱚᱨ ᱥᱟᱨᱱᱟ ᱫᱚ ᱟᱠᱚᱣᱟᱜ ᱱᱤᱭᱚᱢ ᱠᱟᱛᱮ ᱠᱚ ᱢᱟᱱᱟᱣ, ᱡᱟᱝ ᱵᱟᱦᱟ ᱠᱚ ᱵᱚᱦᱮᱞ ᱠᱮᱫᱟ᱾ ᱛᱟᱦᱞᱮ ᱠᱚᱢᱤᱴᱤ ᱨᱮᱱ ᱦᱚᱲᱮ ᱞᱟᱹᱭᱟᱫ ᱠᱚᱣᱟ᱾ ᱠᱚᱢᱤᱴᱤ ᱨᱮᱱ ᱦᱚᱲ ᱠᱚ ᱞᱟᱹᱭ ᱠᱟᱛᱮ ᱪᱮᱫ ᱪᱤᱠᱟᱹᱭᱮᱱᱟ? ᱡᱮ ᱛᱟᱦᱞᱮ ᱱᱚᱣᱟ ᱫᱚ ᱟᱹᱨᱩ ᱯᱷᱮᱨᱟᱣ ᱦᱩᱭᱩᱜᱼᱟ᱾ ᱛᱟᱦᱞᱮ ᱟᱹᱨᱩ ᱯᱷᱮᱨᱟᱣ ᱠᱮᱫᱟ ᱠᱚ᱾ ᱵᱤᱴᱤ ᱰᱤᱡᱤᱴᱟᱞ ᱱᱤᱭᱩᱡᱽ ᱥᱮ ᱵᱤᱴᱤ ᱰᱤᱡᱤᱴᱟᱞ ᱪᱮᱫ ᱠᱟᱱᱟ, ᱚᱱᱮ ᱚᱱᱟ ᱤᱭᱩᱴᱤᱭᱩᱵ ᱪᱮᱱᱮᱞ ᱨᱮ ᱞᱟᱭᱤᱵᱷ ᱮᱫ ᱛᱟᱦᱮᱸ ᱠᱟᱱᱟ᱾ ᱟᱫᱚ ᱩᱱᱤ ᱜᱚᱢᱠᱮ ᱢᱤᱫ ᱫᱤᱱ ᱯᱷᱳᱱ ᱛᱤᱧ ᱥᱟᱵ ᱠᱮᱫᱮᱭᱟ᱾ ᱟᱫᱚ ᱱᱚᱝᱠᱟ ᱦᱚᱸ ᱱᱚᱜᱼᱚᱭ ᱡᱮ ᱟᱹᱨᱩ ᱯᱷᱮᱨᱟᱣ ᱠᱮᱫᱟ, ᱚᱱᱟ ᱜᱷᱟᱴ ᱫᱚ ᱡᱮᱦᱮᱛᱩ ᱥᱚᱨᱠᱟᱨ ᱠᱷᱚᱡ ᱥᱚᱝᱥᱠᱟᱨ ᱟᱠᱟᱱᱟ, ᱟᱯᱮ ᱚᱠᱟ ᱧᱩᱛᱩᱢ ᱯᱮ ᱟᱵᱮᱫᱚᱱ ᱞᱮᱫᱟ ᱡᱮ ᱡᱟᱦᱮᱨ ᱵᱚᱸᱜᱟ ᱥᱟᱱᱛᱟᱲ ᱧᱩᱛᱩᱢ, ᱦᱟᱺᱰᱤ ᱪᱚᱰᱚᱨ ᱥᱟᱨᱱᱟ ᱫᱷᱚᱨᱚᱢ ᱠᱚᱣᱟᱜ ᱧᱩᱛᱩᱢ, ᱥᱟᱨᱱᱟ ᱫᱷᱚᱨᱚᱢ ᱥᱟᱱᱛᱟᱲ ᱠᱚᱣᱟᱜ ᱧᱩᱛᱩᱢ, ᱥᱮ ᱥᱩᱫᱷᱩ ᱥᱟᱨᱱᱟ ᱫᱷᱚᱨᱚᱢ ᱨᱮᱭᱟᱜ ᱡᱟᱝ ᱵᱟᱦᱟ ᱵᱚᱦᱮᱞ ᱜᱷᱟᱴ ᱧᱩᱛᱩᱢ ᱠᱟᱛᱮ ᱟᱵᱮᱫᱚᱱ ᱞᱮᱫᱟ, ᱴᱟᱠᱟ ᱢᱚᱧᱡᱩᱨ ᱟᱠᱟᱱᱟ᱾ ᱟᱫᱚ ᱠᱟᱪᱷᱩ ᱵᱟᱭ ᱞᱟᱹᱭ ᱞᱟᱹᱜᱤᱫᱚᱜ ᱠᱟᱱᱟ᱾ ᱠᱷᱟᱱ ᱟᱫᱚ ᱵᱟᱭ ᱞᱟᱹᱭ ᱞᱮᱫ ᱜᱮᱭᱟ ᱚᱱᱟ ᱫᱚ᱾ ᱟᱫᱚ ᱵᱟᱭ ᱞᱟᱹᱭ ᱞᱮᱫ ᱨᱮᱦᱚᱸ ᱤᱧ ᱢᱤᱫᱴᱮᱡ ᱡᱤᱱᱤᱥᱤᱧ ᱚᱱᱩᱢᱟᱱ ᱠᱮᱫᱟ, ᱟᱫᱚ ᱚᱱᱟ ᱫᱚ ᱡᱟᱝ ᱵᱟᱦᱟ ᱵᱚᱦᱮᱞ ᱜᱷᱟᱴ᱾ ᱦᱳᱭ, ᱦᱳᱭ ᱠᱟᱛᱷᱟᱧ ᱢᱮᱱᱫᱟ, ᱟᱹᱫᱤᱵᱟᱹᱥᱤ ᱠᱚ ᱧᱩᱛᱩᱢ ᱠᱟᱣᱫᱟ, ᱚᱛᱷᱚᱵᱟ ᱠᱚ ᱞᱟᱹᱭ ᱠᱟᱣᱫᱟ ᱥᱟᱨᱱᱟ ᱫᱷᱚᱨᱚᱢ᱾ ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ, ᱢᱟ᱾ ᱟᱸᱡᱚᱢᱮᱱ ᱛᱟᱢᱟᱢ? ᱦᱮᱸ, ᱦᱮᱸ, ᱟᱸᱡᱚᱢᱤᱫᱟᱹᱧ᱾ ᱦᱮᱸ, ᱟᱸᱡᱚᱢᱤᱫᱟᱹᱧ᱾ ᱠᱚᱱᱴᱤᱱᱤᱭᱩ ᱤᱫᱤ ᱢᱮ᱾ ᱦᱮᱸ, ᱠᱟᱹᱴᱤᱡ ᱴᱟᱣᱟᱨ ᱯᱨᱚᱵᱞᱮᱢ ᱛᱮ ᱠᱟᱹᱴᱤᱡ ᱵᱚᱱᱫᱚ ᱜᱚᱫ ᱞᱮᱱᱟ᱾ ᱡᱟᱭᱦᱳᱠ, ᱞᱟᱹᱭ ᱯᱩᱨᱟᱹᱣ ᱜᱚᱫ ᱠᱟᱜ ᱜᱤᱧ ᱠᱟᱹᱴᱤᱡ ᱪᱩᱞᱩᱝ᱾ ᱠᱟᱛᱷᱟ ᱫᱚ ᱱᱚᱜᱼᱚ ᱱᱚᱝᱠᱟ, ᱩᱱᱠᱩ ᱡᱮ ᱚᱱᱮ ᱡᱮᱠᱚ ᱦᱚᱭ ᱥᱟᱨᱱᱟ ᱫᱷᱚᱨᱚᱢ ᱜᱟᱲ ᱠᱚ ᱢᱮᱱ ᱠᱟᱣᱫᱟ, ᱛᱟᱦᱞᱮ ᱱᱚᱜᱼᱚ ᱱᱚᱝᱠᱟ ᱡᱩᱫᱤ ᱠᱚ ᱢᱮᱱᱟ, ᱛᱟᱦᱞᱮ ᱠᱷᱟᱡ ᱥᱟᱨᱱᱟ ᱨᱮᱱ ᱛᱤᱱᱟᱹᱜ ᱜᱟᱱ ᱜᱳᱥᱴᱤ ᱠᱚ ᱢᱮᱱᱟᱜ ᱠᱚᱣᱟ, ᱡᱮᱦᱮᱛᱩ ᱥᱚᱨᱠᱟᱨ ᱴᱟᱠᱟᱭ ᱮᱢ ᱟᱠᱟᱫᱼᱟ, ᱛᱟᱦᱞᱮ ᱡᱚᱛᱚ ᱥᱟᱨᱱᱟ ᱜᱮ ᱚᱸᱰᱮ ᱡᱟᱝ ᱵᱟᱦᱟ ᱵᱳᱦᱮᱞ ᱨᱮᱭᱟᱜ ᱚᱫᱷᱤᱠᱟᱨ ᱛᱟᱦᱮᱱ ᱛᱟᱠᱚᱣᱟ, ᱚᱦᱚ ᱵᱚᱱ ᱢᱟᱱᱟ ᱠᱮᱠᱚᱣᱟ ᱟᱭᱤᱱᱚᱛᱚ ᱫᱚ᱾ ᱛᱟᱦᱞᱮ ᱵᱩᱡᱽ ᱠᱟᱜ ᱢᱮ, ᱚᱸᱰᱮ ᱫᱚ ᱡᱚᱛᱚ ᱥᱟᱨᱱᱟ ᱠᱚ ᱡᱟᱝ ᱵᱟᱦᱟ ᱠᱚ ᱵᱳᱦᱮᱞᱟ᱾ ᱟᱫᱚ ᱛᱟᱦᱞᱮ ᱛᱤᱱ ᱫᱷᱟᱣ ᱠᱚ ᱱᱩᱠᱩ ᱠᱚ ᱟᱹᱨᱩ ᱯᱷᱮᱨᱟᱣᱟ? ᱱᱚᱝᱠᱟ ᱠᱟᱛᱮ ᱠᱤ ᱦᱩᱭ ᱫᱟᱲᱮᱭᱟᱜᱼᱟ ᱥᱚᱢᱵᱷᱚᱵ? ᱱᱤᱛ ᱦᱚᱸ ᱪᱮᱫᱟᱜ ᱵᱟᱠᱚ ᱪᱮᱴᱷᱟᱜ ᱠᱟᱱᱟ? ᱟᱨ ᱪᱮᱫᱟᱜ ᱵᱟᱠᱚ ᱵᱩᱡᱽ ᱮᱫᱟ? ᱡᱟᱦᱟᱸ ᱞᱩᱜᱩᱵᱩᱨᱩ ᱨᱮᱦᱚᱸ ᱱᱚᱜᱼᱚ ᱱᱚᱝᱠᱟ ᱠᱟᱛᱮᱫ ᱜᱮ ᱟᱵᱚ ᱵᱚᱱ ᱨᱮᱡ ᱦᱚᱪᱚᱜᱼᱟ ᱢᱮᱱᱛᱮ ᱤᱧᱟᱹᱜ ᱚᱱᱩᱢᱟᱱ, ᱤᱧᱟᱹᱜ ᱢᱤᱫ ᱵᱚᱛᱚᱨ, ᱱᱚᱣᱟ ᱫᱚ ᱤᱧᱟᱹᱜ ᱦᱤᱫᱤᱡ ᱛᱟᱦᱮᱱ ᱠᱟᱱᱟ ᱱᱚᱣᱟ ᱦᱚᱛᱮᱡ ᱛᱮᱜᱮ᱾ ᱵᱩᱡᱷᱟᱹᱣ? ᱱᱚᱜᱼᱚ ᱱᱚᱝᱠᱟ ᱮᱴᱟᱜ ᱦᱚᱲ ᱫᱚᱵᱚᱱ ᱢᱮᱱᱟ ᱱᱚᱣᱟ ᱫᱚ ᱵᱟᱹᱲᱤᱡ ᱮᱱᱟ, ᱪᱷᱩᱣᱟᱹᱛ ᱮᱱᱟ᱾ ᱟᱨ ᱵᱟᱵᱟ ᱡᱚᱠᱷᱚᱱ ᱵᱚᱱ ᱨᱮᱡᱤᱥᱴᱨᱤ ᱦᱚᱪᱚᱭᱮᱫᱟ ᱥᱮ ᱚᱱᱩᱫᱟᱱ ᱵᱚᱱ ᱠᱷᱚᱡᱚᱜ ᱠᱟᱱᱟ ᱥᱚᱨᱠᱟᱨ ᱠᱷᱚᱱ, ᱩᱱ ᱫᱚ ᱟᱵᱚ ᱦᱩᱫᱤᱥᱮᱫ ᱫᱚ ᱡᱮ ᱛᱟᱦᱞᱮ ᱤᱧ ᱢᱚᱛᱚ ᱞᱟᱹᱜᱤᱫ ᱤᱧ ᱠᱷᱚᱡᱚᱜᱼᱟ, ᱛᱟᱦᱞᱮ ᱠᱷᱟᱱ ᱟᱢ ᱥᱮᱯᱟᱨᱮᱴ ᱟᱢ ᱞᱟᱹᱜᱤᱫ ᱠᱷᱚᱡ ᱠᱚᱜ ᱢᱮ᱾ ᱮᱴᱟᱜ ᱟᱹᱫᱤᱵᱟᱹᱥᱤ ᱠᱚᱫᱚ ᱡᱩᱫᱤ ᱵᱟᱢ ᱟᱬᱜᱚ ᱦᱚᱪᱚ ᱠᱚᱣᱟ ᱚᱱᱟ ᱜᱷᱟᱴ ᱨᱮ, ᱛᱟᱦᱞᱮ ᱠᱷᱟᱱ ᱮᱴᱟᱜ ᱟᱹᱫᱤᱵᱟᱹᱥᱤ ᱠᱚ ᱵᱟᱫ ᱟᱠᱚ ᱢᱮ᱾ ᱮᱠᱮᱱ ᱥᱟᱨᱱᱟ ᱜᱮ, ᱥᱟᱱᱛᱟᱲ ᱥᱟᱨᱱᱟ ᱜᱮ ᱠᱚ ᱥᱟᱱᱛᱟᱲ ᱡᱟᱝ ᱵᱟᱦᱟ ᱵᱳᱦᱮᱞ ᱜᱷᱟᱴ᱾ ᱚᱱᱠᱟᱜᱮ ᱞᱩᱜᱩᱵᱩᱨᱩ ᱜᱷᱟᱱᱴᱟ ᱵᱟᱲᱤ ᱦᱚᱸ ᱢᱮᱱ ᱩᱪᱤᱛ ᱥᱮ ᱨᱮᱡᱤᱥᱴᱨᱮᱥᱚᱱ ᱩᱪᱤᱛ᱾ ᱥᱮ ᱚᱱᱩᱫᱟᱱ ᱡᱚᱠᱷᱚᱱ ᱠᱷᱚᱡ ᱦᱩᱭᱩᱜᱼᱟ, ᱩᱱᱫᱚ ᱥᱟᱱᱛᱟᱲᱟᱜ ᱫᱷᱚᱨᱚᱢ ᱜᱟᱲ ᱢᱮᱱ ᱢᱮ, ᱥᱟᱱᱛᱟᱲ ᱢᱮᱱᱛᱮ ᱫᱚ ᱮᱠᱫᱚᱢ ᱯᱚᱨᱤᱥᱠᱟᱨ ᱪᱷᱟᱹᱴᱭᱟᱹᱨ ᱢᱮ, ᱡᱟᱦᱮᱨ ᱥᱟᱱᱛᱟᱲ, ᱟᱨ ᱵᱟᱠᱷᱟᱡ ᱫᱚ ᱥᱟᱹᱨᱤ